ᱟᱹᱰᱤ ᱫᱩᱠ ᱨᱮᱱᱟᱜ ᱠᱟᱛᱷᱟ, ᱛᱮᱦᱮᱧ ᱟᱵᱚᱨᱮᱱ ᱦᱚᱲ ᱠᱚ ᱟᱵᱚ ᱵᱟᱵᱚᱱ ᱵᱩᱡᱽ ᱦᱚᱪᱚ ᱫᱟᱲᱮᱭᱟᱠᱚ ᱠᱟᱱᱟ ᱫᱷᱚᱨᱚᱢ ᱨᱮᱱᱟᱜ ᱜᱩᱨᱩᱛᱛᱚ᱾ ᱟᱹᱰᱤ ᱦᱚᱲᱜᱮ ᱟᱵᱚᱨᱮᱱ ᱦᱚᱲ ᱠᱚ ᱪᱷᱩᱴᱟᱹᱣ ᱠᱟᱱᱟ ᱫᱷᱚᱨᱚᱢ ᱥᱟᱶᱛᱮ ᱱᱚᱝᱠᱟ ᱵᱩᱡᱽᱨᱩᱠᱤ ᱢᱤᱫᱴᱟᱝ ᱢᱤᱞᱟᱹᱣ ᱡᱷᱩᱞᱟᱹᱣ ᱟᱨ ᱚᱱᱟ ᱥᱟᱶᱛᱮ ᱯᱨᱚᱛᱤᱵᱟᱫ ᱞᱟᱹᱜᱤᱫ, ᱡᱮ ᱱᱚᱣᱟ ᱫᱷᱚᱨᱚᱢ ᱦᱚᱸ ᱢᱤᱫᱴᱟᱝ ᱵᱩᱡᱽᱨᱩᱠᱤ ᱡᱟᱭᱜᱟ ᱨᱮᱠᱚ ᱜᱤᱰᱤᱭᱮᱫᱟ, ᱡᱮ ᱱᱚᱣᱟ ᱢᱤᱫᱴᱟᱝ ᱵᱩᱡᱽᱨᱩᱠᱤ ᱠᱟᱱᱟ᱾ ᱟᱵᱚᱣᱟᱜ ᱫᱷᱚᱨᱚᱢ ᱫᱚ ᱵᱩᱡᱽᱨᱩᱠᱤ ᱡᱟᱭᱜᱟ ᱫᱚ ᱵᱟᱝ ᱠᱟᱱᱟ᱾ ᱮᱴᱟᱜ ᱮᱴᱟᱜ ᱫᱷᱚᱨᱚᱢ ᱠᱚᱣᱟᱜ ᱡᱮᱢᱚᱱ ᱵᱩᱡᱽᱨᱩᱠᱤ ᱠᱟᱱᱟ, ᱟᱵᱚᱣᱟᱜ ᱫᱚ, ᱟᱵᱚ ᱫᱚ ᱨᱤᱭᱮᱞᱤᱥᱴᱤᱠ ᱡᱟᱭᱜᱟ ᱨᱮᱜᱮ ᱢᱮᱱᱟᱜ ᱵᱚᱱᱟ᱾ ᱥᱩᱛᱚᱨᱟᱝ ᱫᱷᱚᱨᱚᱢ ᱫᱚ ᱟᱫᱚ ᱢᱟᱱᱟᱣ ᱜᱮ ᱞᱟᱜᱟᱜᱼᱟ᱾ ᱛᱮᱦᱮᱧ ᱧᱮᱞ ᱵᱮᱱ, ᱯᱮᱦᱮᱞᱜᱟᱸᱣ ᱨᱮ ᱦᱩᱭᱱᱟ, ᱱᱩᱠᱩ ᱛᱩᱲᱩᱠ ᱠᱚ ᱜᱚᱡ ᱠᱮᱫ ᱠᱚᱣᱟ ᱟᱵᱚ ᱦᱤᱱᱫᱩ ᱠᱚ᱾ ᱫᱷᱚᱨᱚᱢ ᱨᱮᱱᱟᱜ ᱜᱩᱨᱩᱛᱛᱚ ᱵᱟᱹᱱᱩᱜ ᱛᱮᱜᱮ ᱩᱱᱠᱩ ᱜᱚᱡ ᱠᱮᱫ ᱠᱚᱣᱟ᱾ ᱩᱱᱠᱩ ᱠᱚ ᱵᱩᱡᱽ ᱦᱚᱪᱚᱜ ᱠᱟᱱ ᱛᱟᱦᱮᱸᱫ ᱡᱮ ᱟᱞᱮ ᱯᱮ ᱢᱟᱞᱚᱴᱮᱫ ᱞᱮᱭᱟ, ᱟᱨ ᱯᱮ ᱞᱮ ᱢᱟᱞᱚᱴ ᱯᱮᱭᱟ᱾ ᱱᱚᱣᱟ ᱛᱚ ᱯᱚᱨᱤᱥᱠᱟᱨ ᱵᱩᱡᱩᱜ ᱠᱟᱱᱟ ᱡᱮ ᱢᱤᱫ ᱡᱮᱢᱚᱱ ᱵᱷᱟᱵᱮ ᱵᱷᱟᱨᱚᱛ ᱫᱤᱥᱚᱢ ᱨᱮ ᱛᱩᱲᱩᱠ ᱠᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ, ᱚᱱᱟ ᱨᱮᱱᱟᱜ ᱯᱨᱚᱛᱤᱥᱳᱫᱷ ᱱᱩᱠᱩ ᱠᱚ ᱦᱟᱛᱟᱣ ᱠᱮᱫᱟ᱾ ᱛᱮᱢᱱᱤ ᱱᱩᱠᱩ ᱠᱚᱦᱚᱸ ᱠᱚ, ᱛᱩᱲᱩᱠ ᱠᱚ ᱠᱚ ᱜᱚᱡᱮᱫ ᱠᱚᱣᱟ, ᱵᱤᱵᱷᱤᱱᱱᱚ ᱨᱚᱠᱚᱢ ᱡᱟᱢᱤᱭᱟ ᱵᱤᱥᱥᱚᱵᱤᱫᱽᱫᱟᱞᱚᱭ ᱠᱷᱚᱱ ᱟᱨᱟᱢᱵᱷᱚ ᱠᱟᱛᱮ, ᱣᱟᱠᱯᱷ ᱵᱤᱞ ᱠᱷᱚᱱ ᱟᱨᱟᱢᱵᱷᱚ ᱠᱟᱛᱮ, ᱱᱟᱱᱟ ᱨᱚᱠᱚᱢ ᱡᱟᱭᱜᱟ ᱨᱮᱠᱚ ᱪᱟᱵᱟᱭᱮᱫ ᱠᱚᱣᱟ᱾ ᱚᱱᱟ ᱡᱚᱛᱚ ᱡᱟᱭᱜᱟ ᱨᱮ ᱫᱷᱚᱨᱢᱚ ᱡᱟᱭᱜᱟ ᱠᱟᱱ ᱜᱮᱭᱟ᱾ ᱛᱟᱦᱞᱮ ᱜᱟᱯᱟ ᱦᱤᱞᱳᱜ ᱟᱵᱚ ᱡᱩᱫᱤ ᱚᱱᱟ ᱫᱷᱚᱨᱢᱚ ᱡᱟᱭᱜᱟ ᱮᱠᱫᱚᱢ ᱱᱚᱝᱠᱟ ᱡᱮ ᱠᱷᱳᱞᱟ ᱢᱮᱞᱟ ᱵᱚᱱ ᱟᱲᱟᱜ ᱜᱤᱰᱤ ᱠᱟᱜ ᱠᱷᱟᱱ, ᱡᱟᱹᱛᱤᱜᱚᱛᱚ ᱥᱮᱱᱴᱤᱢᱮᱱᱴ ᱟᱨ ᱫᱷᱚᱨᱢᱤᱭᱚ ᱥᱮᱱᱴᱤᱢᱮᱱᱴ ᱡᱩᱫᱤ ᱵᱟᱵᱚᱱ ᱟᱹᱜᱩᱭ ᱠᱷᱟᱱ, ᱛᱟᱦᱞᱮ ᱥᱚᱵᱪᱮ ᱩᱱᱟᱹᱜ ᱛᱟᱲᱟᱛᱟᱲᱤ ᱟᱵᱚ ᱫᱚ ᱡᱷᱚᱛᱚ ᱛᱮᱠᱚ ᱪᱟᱵᱟᱣ ᱟᱠᱟᱫ ᱵᱚᱱᱟ᱾ ᱛᱚ ᱟᱢᱟᱜ ᱚᱞᱚᱜ ᱯᱟᱲᱦᱟᱜ ᱛᱷᱮᱠᱮ, ᱥᱤᱞᱮᱵᱟᱥ ᱛᱷᱮᱠᱮ, ᱪᱟᱹᱠᱨᱤ ᱵᱟᱹᱠᱨᱤ ᱠᱷᱚᱱᱟᱜ, ᱯᱷᱮᱠ ST ᱠᱷᱚᱱᱟᱜ, ᱡᱷᱚᱛᱚ ᱥᱮᱫ ᱛᱮᱜᱮ, ᱮᱵᱚᱝ ᱵᱷᱳᱴᱟᱵᱷᱩᱴᱤ, ᱨᱟᱡᱽᱱᱤᱛᱤ, ᱦᱟᱯᱟᱴᱤᱧ, ᱥᱚᱢᱚᱥᱛᱚ ᱛᱮᱜᱮ ᱵᱚᱱ ᱪᱟᱵᱟᱣ ᱟᱠᱟᱱᱟ᱾ ᱢᱤᱫᱴᱮᱱ ᱜᱮ ᱴᱤᱠᱟᱹᱣ ᱨᱮᱱᱟᱜ ᱢᱤᱫᱴᱮᱱ ᱜᱮ ᱚᱯᱥ ᱢᱮᱱᱟᱜ ᱛᱟᱵᱚᱱᱟ ᱟᱵᱚᱣᱟᱜ ᱱᱤᱛᱚᱜ ᱫᱷᱟᱹᱵᱤᱡ ᱦᱚᱸ, ᱡᱮ ᱟᱞᱮ ᱟᱵᱚ ᱟᱛᱳ ᱨᱮ ᱯᱮ ᱦᱚᱲ ᱞᱮ ᱠᱷᱟᱹᱯᱟᱹᱨᱤ ᱛᱟᱯᱟᱢᱚᱜ ᱨᱮᱦᱚᱸ, ᱡᱟᱦᱮᱨ ᱵᱩᱴᱟᱹ ᱥᱚᱢᱚᱭ ᱫᱚ ᱯᱮ ᱦᱚᱲ ᱜᱮᱞᱮ ᱧᱟᱯᱟᱢᱚᱜ ᱠᱟᱱᱟ, ᱵᱟᱦᱟ ᱥᱚᱢᱚᱭ ᱫᱚ ᱯᱮ ᱦᱚᱲ ᱜᱮᱞᱮ, ᱯᱮ ᱯᱩᱱ ᱦᱚᱲ ᱜᱮᱞᱮ ᱧᱟᱯᱟᱢᱚᱜ ᱠᱟᱱᱟ, ᱚᱛᱷᱚᱪᱚ ᱫᱤᱱ ᱜᱮᱞᱮ ᱠᱷᱟᱹᱯᱟᱹᱨᱤ ᱛᱟᱯᱟᱢᱚᱜᱼᱟ ᱟᱞᱮ ᱫᱚ᱾ ᱛᱟᱦᱚᱞᱮ ᱚᱱᱟ ᱢᱤᱫᱴᱮᱱ ᱵᱚᱸᱜᱟ ᱵᱩᱨᱩ ᱞᱟᱹᱜᱤᱫ ᱛᱮ ᱡᱩᱫᱤ ᱢᱚᱴᱟᱢᱩᱴᱤ ᱡᱩᱣᱟᱹᱫ ᱮ ᱫᱚᱦᱚ ᱟᱠᱟᱫ ᱵᱚᱱᱟ, ᱛᱟᱦᱚᱞᱮ ᱪᱮᱫᱟᱜ ᱟᱵᱚ ᱚᱱᱟ ᱵᱩᱡᱽᱨᱩᱜᱤ ᱛᱮᱵᱚᱱ ᱪᱟᱞᱟᱜᱼᱟ? ᱟᱵᱚᱨᱮᱱ ᱵᱚᱸᱜᱟ ᱵᱩᱨᱩ ᱫᱚ ᱟᱫᱷᱭᱟᱛᱢᱤᱠ, ᱡᱮᱢᱚᱱ ᱥᱟᱹᱨᱤᱜᱮ ᱥᱟᱹᱨᱤᱭᱟᱹᱲ ᱠᱟᱱᱟ ᱠᱚ, ᱥᱟᱹᱨᱤᱜᱮ ᱫᱟᱨᱮ ᱥᱟᱹᱨᱤᱭᱟᱹᱲ ᱜᱮᱭᱟ, ᱫᱷᱤᱨᱤ ᱥᱟᱹᱨᱤᱭᱟᱹᱲ ᱜᱮᱭᱟ, ᱚᱠᱥᱤᱡᱮᱱ ᱥᱟᱹᱨᱤᱭᱟᱹᱲ ᱜᱮᱭᱟ, ᱚᱸᱰᱮ ᱠᱷᱚᱱᱟᱜ ᱚᱲᱟᱜ ᱫᱩᱣᱟᱹᱨ ᱡᱟᱦᱟᱸ ᱵᱮᱱᱟᱜ ᱠᱟᱱᱟ, ᱫᱟᱞᱟᱱ ᱠᱚᱴᱷᱟ ᱵᱮᱱᱟᱜ ᱠᱟᱱᱟ, ᱡᱚᱛᱚ ᱤᱧᱟᱹᱜ ᱵᱚᱸᱜᱟ ᱵᱩᱨᱩ ᱫᱟᱨᱟ ᱛᱮᱜᱮ ᱦᱩᱭᱩᱜ ᱠᱟᱱᱟ᱾ ᱩᱱᱠᱩ ᱵᱚᱸᱜᱟ ᱵᱩᱨᱩ ᱵᱟᱧᱪᱟᱣ ᱞᱟᱹᱜᱤᱫ, ᱨᱚᱠᱷᱟᱣ ᱞᱟᱹᱜᱤᱫ, ᱡᱟᱹᱛᱤᱜᱚᱛᱚ ᱥᱮᱱᱴᱤᱢᱮᱱᱴ ᱵᱟᱧᱪᱟᱣ ᱞᱟᱹᱜᱤᱫ ᱟᱵᱚᱨᱮᱱ ᱦᱚᱲ ᱠᱚ ᱪᱮᱫᱟᱜ ᱵᱟᱵᱚᱱ ᱞᱟᱦᱟ ᱦᱤᱡᱩᱜᱼᱟ? ᱱᱚᱣᱟ ᱜᱮ ᱟᱹᱞᱤᱧ ᱵᱟᱱᱟ ᱦᱚᱲ ᱯᱚᱠᱠᱷᱚ ᱠᱷᱚᱱ, ᱦᱚᱭᱛᱳ ᱟᱢᱟᱜ ᱯᱚᱠᱠᱷᱚ ᱠᱷᱚᱱ ᱦᱚᱸ ᱱᱚᱣᱟ ᱟᱵᱚ ᱫᱤᱥᱚᱢ ᱦᱚᱲ ᱴᱷᱮᱱ ᱟᱸᱥ ᱛᱟᱦᱮᱱ ᱛᱟᱵᱚᱱᱟ᱾ ᱟᱵᱚ ᱵᱚᱱ ᱛᱟᱯᱟᱢ ᱠᱷᱟᱹᱯᱟᱹᱨᱤ, ᱟᱵᱚ ᱵᱚᱱ ᱮᱯᱮᱨᱦᱮᱸᱰᱮᱡ, ᱡᱟᱜᱮ ᱦᱩᱭ ᱦᱚᱪᱚᱱ, ᱟᱵᱚ ᱢᱚᱫᱽᱫᱷᱮ ᱦᱚᱭᱛᱳ ᱦᱩᱭᱩᱜᱼᱟ, ᱚᱱᱟ ᱠᱚᱫᱚ ᱢᱚᱛᱟᱱᱚᱭᱠᱚ ᱦᱩᱭ ᱫᱟᱲᱮᱭᱟᱜᱼᱟ, ᱠᱤᱱᱛᱩ ᱡᱚᱠᱷᱚᱱ ᱵᱚᱸᱜᱟ ᱵᱩᱨᱩ ᱠᱚ ᱦᱤᱡᱩᱜᱼᱟ, ᱛᱚᱠᱷᱚᱱ ᱫᱚ ᱟᱢ ᱤᱧ ᱡᱚᱛᱚ ᱦᱚᱲ ᱨᱮᱱ ᱠᱟᱱᱟ ᱠᱚ᱾ ᱩᱱᱠᱩ ᱫᱚ ᱥᱟᱱᱟᱢ ᱠᱚᱛᱮ ᱜᱮ ᱡᱟᱹᱛᱤᱜᱚᱛᱚ ᱥᱚᱢᱚᱥᱛᱚ ᱠᱤᱪᱷᱩ ᱦᱤᱲᱤᱧ ᱠᱟᱛᱮ, ᱮᱠᱫᱚᱢ ᱛᱟᱯᱟᱢ ᱠᱷᱟᱹᱯᱟᱹᱨᱤ, ᱡᱳᱜᱽᱜᱚᱛᱟ, ᱩᱱᱤᱭᱟᱜ ᱢᱟᱨᱟᱝᱟ, ᱤᱧᱮ ᱢᱟᱨᱟᱝᱟ, ᱪᱟᱹᱠᱨᱤ ᱜᱮ ᱩᱱᱤ ᱫᱚ ᱢᱟᱴᱟ, ᱚᱱᱟ ᱠᱚ ᱥᱚᱢᱚᱥᱛᱚ ᱠᱟᱛᱮ ᱦᱤᱲᱤᱧ ᱠᱟᱛᱮ ᱢᱤᱫ ᱨᱟᱥᱛᱟ ᱛᱮ, ᱢᱤᱫ ᱰᱟᱦᱟᱨ ᱛᱮ, ᱢᱤᱫ ᱯᱟᱱᱛᱮ ᱛᱮ ᱛᱤ ᱛᱤ ᱥᱟᱯᱟᱵ ᱠᱟᱛᱮ ᱪᱷᱟᱹᱛᱤᱠ ᱠᱚᱣᱟᱜ ᱵᱤᱨᱩᱫᱽ ᱨᱮᱵᱚᱱ ᱛᱤᱸᱜᱩ ᱫᱟᱨᱟᱢᱚᱜ ᱢᱟ, ᱱᱚᱣᱟ ᱜᱮ ᱟᱞᱮ ᱠᱚᱣᱟᱜ ᱱᱮᱦᱚᱨ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱢᱚᱦᱟᱫᱮᱵ ᱴᱩᱰᱩ ᱜᱚᱢᱠᱮ ᱢᱮᱱᱟᱭᱟ ᱟᱨ ᱥᱚᱢᱚᱨᱮᱥ ᱦᱮᱢᱵᱨᱚᱢ ᱜᱚᱢᱠᱮ ᱢᱮᱱᱟᱜ ᱠᱤᱱᱟ᱾ ᱱᱩᱠᱤᱱ ᱫᱚ ᱟᱹᱰᱤ ᱜᱚᱢᱠᱮ ᱥᱟᱶ ᱛᱮᱦᱮᱧ ᱨᱚᱯᱚᱲ ᱜᱟᱯᱟᱞᱢᱟᱨᱟᱣ ᱦᱩᱭᱩᱜᱼᱟ᱾ ᱪᱮᱫᱟᱜ ᱵᱟᱝᱢᱟ ᱟᱹᱫᱤᱵᱟᱹᱥᱤ ᱠᱚᱠᱚ ᱱᱟᱦᱟᱪᱟᱨ ᱦᱚᱪᱚᱜ ᱠᱟᱱᱟ, ᱚᱱᱟ ᱫᱚ ᱥᱟᱱᱟᱢ ᱴᱚᱴᱷᱟ ᱨᱮᱜᱮ᱾ ᱚᱱᱟ ᱥᱟᱶ ᱥᱟᱶᱛᱮ ᱟᱵᱚᱨᱮᱱ ᱵᱚᱸᱜᱟ ᱵᱩᱨᱩ ᱠᱚᱦᱚᱸ ᱠᱚ ᱨᱟᱹᱯᱩᱫ ᱮᱫ ᱠᱚᱣᱟ, ᱪᱟᱯᱟᱫ ᱜᱤᱰᱤ ᱵᱟᱲᱟ ᱠᱟᱠᱚ ᱠᱟᱱᱟ ᱠᱚ ᱡᱟᱦᱮᱨ ᱵᱚᱸᱜᱟ ᱠᱚ᱾ ᱚᱱᱟ ᱫᱚ ᱧᱮᱞ ᱟᱠᱟᱱᱟ ᱫᱩᱨᱜᱟᱹᱯᱩᱨ ᱨᱮᱱᱟᱜ ᱢᱟᱜ ᱢᱚᱬᱮ ᱴᱟᱺᱰᱤ ᱨᱮᱦᱚᱸ, ᱚᱱᱟ ᱫᱚ ᱯᱩᱨᱵᱚ ᱵᱚᱨᱫᱷᱚᱢᱟᱱ ᱨᱮᱦᱚᱸ ᱧᱮᱞ ᱟᱠᱟᱱᱟ᱾ ᱟᱫᱚ ᱚᱱᱟ ᱨᱮᱱᱟᱜ ᱜᱮ ᱢᱤᱫᱴᱮᱱ ᱯᱨᱚᱛᱤᱵᱟᱫ ᱛᱟᱦᱮᱸ ᱠᱟᱱᱟ᱾ ᱵᱟᱱᱟᱨ ᱜᱚᱝᱠᱮ ᱜᱮ ᱥᱟᱹᱜᱩᱱ ᱫᱟᱨᱟᱢᱮᱫ ᱵᱮᱱᱟ ᱫᱟ ᱦᱩᱞ ᱱᱤᱭᱩᱡᱽ ᱨᱮ᱾ ᱡᱚᱦᱟᱨ, ᱡᱚᱦᱟᱨ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱢᱟᱱᱚᱛᱟᱱ ᱫᱮᱵᱽᱫᱷᱚᱨ ᱜᱚᱝᱠᱮ, ᱦᱩᱞ ᱱᱤᱭᱩᱡᱽ ᱟᱹᱰᱤ ᱟᱹᱰᱤ ᱡᱚᱦᱟᱨ, ᱥᱟᱨᱦᱟᱣ᱾ ᱢᱚᱦᱟᱫᱮᱵ ᱜᱚᱝᱠᱮ ᱴᱷᱮᱱᱤᱧ ᱪᱟᱞᱟᱜᱼᱟ᱾ ᱢᱚᱦᱟᱫᱮᱵ ᱜᱚᱝᱠᱮ, ᱛᱤᱦᱤᱧ ᱪᱮᱫ ᱠᱚᱯᱮ ᱪᱤᱠᱟ ᱠᱮᱫ ᱛᱟᱵᱚᱱᱟ? ᱚᱸᱰᱮ ᱢᱤᱫᱴᱮᱱ ᱯᱨᱚᱛᱤᱵᱟᱫ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ᱾ ᱟᱪᱪᱷᱟ, ᱢᱟ ᱱᱚᱣᱟ ᱦᱩᱞ ᱱᱤᱭᱩᱡᱽ ᱨᱮᱱ ᱢᱟᱱᱚᱛᱟᱱ ᱫᱮᱵᱽᱫᱟᱥ ᱥᱚᱨᱮᱱ ᱜᱚᱝᱠᱮ, ᱟᱭᱢᱟ ᱥᱟᱨᱦᱟᱣ ᱟᱨ ᱡᱚᱦᱟᱨ᱾ ᱛᱤᱦᱤᱧ ᱱᱚᱣᱟ ᱯᱷᱮᱥᱵᱩᱠ ᱛᱟᱞᱟᱛᱮ ᱟᱭᱢᱟ ᱦᱚᱲ ᱜᱮ ᱦᱟᱸᱜ ᱠᱚᱢ ᱵᱮᱥᱤ ᱵᱚᱱ ᱧᱮᱞ ᱧᱟᱢᱟ ᱥᱮ ᱧᱮᱞᱟᱵᱚᱱ᱾ ᱛᱤᱦᱤᱧ ᱢᱩᱞ ᱟᱵᱚ ᱡᱟᱦᱮᱨ ᱵᱚᱸᱜᱟ ᱥᱟᱱᱛᱟᱲ ᱠᱚ ᱪᱮᱛᱟᱱ ᱨᱮ ᱟᱹᱰᱤ ᱵᱟᱹᱲᱛᱤ ᱜᱮ ᱱᱟᱦᱟᱪᱟᱨ ᱪᱟᱞᱟᱜ ᱠᱟᱱᱟ᱾ ᱛᱮᱦᱮᱧ ᱟᱵᱚᱣᱟᱜ ᱫᱷᱚᱨᱚᱢ ᱴᱷᱟᱶ ᱠᱚ ᱨᱟᱹᱯᱩᱫ ᱮᱫᱟ ᱠᱚ, ᱟᱵᱚᱨᱮᱱ ᱦᱟᱹᱛᱤ ᱥᱟᱫᱚᱢ ᱵᱟᱦᱚᱱ ᱠᱚ ᱨᱟᱹᱯᱩᱫ ᱮᱫ ᱠᱚ ᱛᱟᱵᱚᱱᱟ ᱪᱷᱟᱹᱛᱤᱠ ᱡᱟᱹᱛᱤ᱾ ᱟᱫᱚ ᱱᱚᱣᱟ ᱫᱚ ᱜᱷᱚᱴᱟᱣ ᱞᱮᱱᱟ ᱯᱩᱨᱵᱚ ᱵᱚᱨᱫᱷᱚᱢᱟᱱ ᱨᱮᱱᱟᱜ ᱠᱟᱞᱱᱟ ᱛᱷᱟᱱᱟ ᱨᱮᱱᱟᱜ ᱵᱩᱫᱽᱫᱷᱤᱯᱩᱨ ᱯᱳᱥᱴ, ᱦᱮᱸ, ᱵᱩᱫᱽᱫᱷᱤᱯᱩᱨ ᱯᱳᱥᱴ, ᱱᱚᱣᱟ ᱟᱴᱜᱷᱚᱲᱤᱭᱟ ᱟᱹᱛᱩ ᱠᱚ ᱢᱮᱛᱟᱜ ᱠᱟᱱᱟ, ᱵᱟᱹᱨᱩᱜᱷᱩᱴᱩ ᱢᱮᱱᱛᱮ ᱟᱹᱛᱩ ᱨᱮ ᱟᱨᱠᱤ᱾ ᱟᱫᱚ ᱚᱸᱰᱮ ᱯᱟᱨᱚᱢᱮᱱ 25, 26, 27 ᱱᱚᱝᱠᱟ ᱡᱟᱦᱮᱨ ᱵᱚᱸᱜᱟ ᱵᱩᱨᱩ ᱠᱟᱹᱢᱤ ᱦᱚᱨᱟ ᱟᱵᱚᱨᱮᱱ ᱠᱷᱮᱨᱣᱟᱞ ᱢᱟᱹᱡᱷᱤ ᱦᱚᱯᱚᱱ ᱠᱚᱠᱚ ᱥᱟᱹᱛ ᱥᱟᱯᱲᱟᱣ ᱞᱮᱫᱟ, ᱚᱸᱰᱮ ᱢᱟᱹᱡᱷᱤ ᱵᱟᱵᱟ ᱥᱮ ᱥᱟᱱᱟᱢ ᱠᱚᱣᱟᱜ ᱜᱚᱲᱚ ᱛᱮ᱾ ᱟᱫᱚ ᱟᱵᱚᱨᱮᱱ ᱥᱩᱨ ᱥᱩᱯᱩᱨ ᱨᱮ ᱪᱷᱟᱹᱛᱤᱠ ᱟᱭᱢᱟ ᱠᱚ ᱛᱟᱦᱮᱱᱟ ᱛᱚ, ᱚᱱᱠᱟ ᱪᱤᱱᱦᱤᱛ ᱦᱚᱸ ᱵᱟᱝ ᱜᱟᱱ ᱟᱠᱟᱱᱟ᱾ ᱛᱚᱵᱮ ᱟᱵᱚ ᱥᱟᱱᱛᱟᱲ ᱫᱚ ᱚᱱᱟ ᱠᱟᱹᱢᱤ ᱫᱚ ᱵᱟᱝ ᱠᱚ ᱠᱚᱨᱟᱣ ᱟᱠᱟᱫ ᱜᱮᱭᱟ᱾ ᱪᱷᱟᱹᱛᱤᱠ ᱠᱚᱜᱮ ᱱᱚᱰᱮ ᱡᱟᱦᱮᱨ ᱵᱩᱴᱟᱹ ᱟᱞᱚ ᱠᱚ ᱠᱚᱨᱟᱣ ᱫᱟᱲᱮᱭᱟᱜ ᱢᱟ, ᱚᱛᱷᱚᱪᱚ ᱚᱱᱟ ᱠᱷᱟᱥ ᱡᱟᱭᱜᱟ ᱠᱟᱱᱟ᱾ ᱟᱫᱚ ᱚᱱᱟ ᱨᱮᱱᱟᱜ ᱯᱨᱚᱛᱤᱵᱟᱫ ᱥᱚᱨᱩᱯ ᱜᱮ ᱛᱮᱦᱮᱧ ᱚᱸᱰᱮ ᱞᱮ ᱡᱟᱣᱨᱟ ᱞᱮᱱᱟ᱾ ᱟᱨ ᱚᱸᱰᱮ ᱡᱟᱦᱮᱨ ᱵᱩᱴᱟᱹ ᱫᱚ ᱦᱩᱭ ᱟᱠᱟᱱᱟ ᱥᱮ ᱦᱩᱭᱩᱜ ᱜᱮᱭᱟ, ᱦᱟᱯᱮᱱ ᱫᱤᱱ ᱨᱮᱦᱚᱸ ᱚᱸᱰᱮ ᱫᱚ ᱡᱟᱦᱮᱨ ᱵᱩᱴᱟᱹ ᱛᱟᱦᱮᱱ ᱜᱮᱭᱟ᱾ ᱱᱤᱭᱟᱹ ᱜᱮ ᱢᱮᱱ ᱫᱚ᱾ ᱥᱚᱢᱚᱨᱮᱥ ᱜᱚᱢᱠᱮ, ᱴᱚᱴᱷᱟ ᱴᱚᱴᱷᱟ ᱨᱮ ᱧᱮᱞᱚᱜ ᱠᱟᱱᱟ ᱱᱚᱜᱼᱚ ᱱᱚᱝᱠᱟ ᱱᱟᱦᱟᱪᱟᱨ ᱦᱩᱭᱩᱜ ᱠᱟᱱᱟ ᱟᱵᱚ ᱠᱚ ᱪᱮᱛᱟᱱ ᱨᱮ, ᱟᱨ ᱟᱵᱚ ᱠᱚᱨᱮᱱ ᱵᱚᱸᱜᱟ ᱵᱩᱨᱩ ᱦᱚᱸ ᱚᱱᱠᱟ ᱠᱚ ᱞᱟᱯᱟ ᱞᱩᱸᱰᱟᱹᱭᱮᱫ ᱠᱚᱣᱟ, ᱟᱨ ᱟᱵᱚᱣᱟᱜ ᱡᱟᱦᱟᱸ ᱡᱟᱦᱮᱨ ᱛᱷᱟᱱ ᱠᱚ ᱱᱚᱝᱠᱟ ᱠᱚ ᱡᱚᱵᱚᱨ ᱫᱚᱠᱷᱚᱞᱮᱜᱼᱟ, ᱱᱚᱣᱟ ᱠᱚ ᱟᱢ ᱚᱠᱟ ᱞᱮᱠᱟᱢ ᱧᱮᱞᱮᱜᱼᱟ? ᱦᱩᱞ ᱴᱤᱵᱷᱤ ᱟᱹᱰᱤ ᱟᱹᱰᱤ ᱥᱟᱨᱦᱟᱣ, ᱫᱮᱵᱫᱟᱥ ᱵᱟᱹᱵᱩ, ᱟᱹᱰᱤ ᱟᱹᱰᱤ ᱥᱟᱨᱦᱟᱣ᱾ ᱢᱤᱫᱴᱮᱱ ᱡᱚᱛᱷᱟᱛ ᱠᱩᱠᱞᱤ ᱵᱤᱱ ᱨᱟᱠᱟᱵ ᱟᱠᱟᱫᱟ᱾ ᱱᱤᱛᱚᱝ ᱱᱤᱭᱟᱹ ᱥᱚᱢᱚᱭ ᱚᱠᱛᱚ ᱨᱮ ᱟᱵᱚ ᱥᱟᱱᱛᱟᱲ ᱠᱚ ᱪᱮᱛᱟᱱ ᱨᱮ ᱡᱟᱦᱟᱸ ᱛᱤᱱᱟᱹᱜ ᱱᱟᱦᱟᱪᱟᱨ ᱢᱮᱱᱟᱜ ᱫᱚ, ᱵᱤᱵᱷᱤᱱᱱᱚ ᱮᱝᱜᱮᱞ ᱠᱷᱚᱱᱟᱜ ᱱᱟᱦᱟᱪᱟᱨ ᱦᱩᱭᱩᱜ ᱠᱟᱱᱟ᱾ ᱚᱱᱟ ᱢᱚᱫᱽᱫᱷᱮ ᱡᱮᱢᱚᱱ ᱪᱟᱹᱠᱨᱤ ᱵᱟᱹᱠᱨᱤ ᱢᱮᱱᱟᱜᱼᱟ, ᱛᱮᱢᱱᱤ ᱢᱤᱫᱴᱟᱝ ᱫᱷᱚᱨᱚᱢ ᱥᱮᱫ ᱦᱚᱸᱵᱚᱱ ᱴᱟᱨᱜᱮᱴᱚᱜ ᱠᱟᱱᱟ ᱜᱚᱴᱟ᱾ ᱱᱚᱣᱟ ᱫᱚ ᱢᱟᱱᱮ ᱵᱷᱟᱹᱜᱤ ᱢᱮᱫ ᱛᱮᱫᱚ ᱵᱟᱹᱧ ᱧᱮᱞᱮᱫ ᱛᱟᱵᱚᱱᱟ, ᱠᱟᱨᱚᱱ ᱱᱚᱜᱼᱚᱭ ᱫᱷᱚᱨᱢᱚ ᱨᱮᱠᱚ ᱪᱟᱵᱟ ᱞᱮᱵᱚᱱ ᱠᱷᱟᱡ ᱜᱮ ᱡᱮᱴᱩᱠᱩ ᱥᱟᱱᱛᱟᱲ ᱱᱤᱛ ᱫᱷᱟᱹᱵᱤᱡ ᱡᱩᱜᱩᱫ ᱢᱮᱱᱟᱜ ᱵᱚᱱᱟ, ᱠᱟᱞᱪᱟᱨ ᱟᱨ ᱫᱷᱚᱨᱢᱚ ᱛᱮᱜᱮ ᱡᱩᱢᱤᱫ ᱢᱮᱱᱟᱜ ᱵᱚᱱᱟ, ᱡᱩᱜᱩᱫ ᱢᱮᱱᱟᱜ ᱵᱚᱱᱟ᱾ ᱮᱠᱷᱚᱱ ᱫᱤᱠᱩ ᱪᱷᱟᱹᱛᱤᱠ ᱟᱨ ᱱᱩᱠᱩ ᱫᱚᱞ ᱠᱚ ᱵᱩᱡᱽ ᱜᱚᱫ ᱠᱟᱫᱟ ᱡᱮ ᱱᱩᱠᱩ ᱥᱟᱱᱛᱟᱲ ᱪᱷᱤᱛᱤᱵᱤᱛᱤ ᱠᱚ ᱞᱟᱹᱜᱤᱫ ᱯᱳᱭᱞᱳ ᱡᱟᱦᱟᱸ ᱚᱥᱛᱨᱚ ᱠᱟᱱ ᱛᱟᱠᱚᱣᱟ, ᱱᱩᱠᱩ ᱠᱚ ᱡᱩᱢᱤᱫᱚᱜ ᱠᱟᱱᱟ ᱢᱟᱹᱡᱷᱤ ᱟᱹᱨᱤ ᱟᱨ ᱡᱟᱦᱮᱨ ᱵᱩᱴᱟᱹ᱾ ᱛᱟᱦᱞᱮ ᱯᱳᱭᱞᱳ ᱩᱱᱠᱩᱣᱟᱜ ᱡᱟᱦᱮᱨ ᱵᱩᱴᱟᱹ ᱪᱟᱵᱟᱭ ᱦᱩᱭᱩᱜᱼᱟ, ᱛᱟᱦᱞᱮ ᱠᱷᱟᱱ ᱜᱮ ᱥᱟᱱᱛᱟᱲ ᱟᱫᱚ ᱡᱩᱢᱤᱫ ᱨᱟᱹᱯᱩᱫᱚᱜ ᱛᱟᱠᱚᱣᱟ᱾ ᱛᱚ ᱟᱵᱚᱣᱟᱜ ᱡᱩᱢᱤᱫ ᱪᱷᱤᱛᱤᱵᱤᱛᱤ ᱞᱟᱹᱜᱤᱫ ᱜᱮ ᱟᱵᱚᱨᱮᱱ ᱜᱮ ᱠᱤᱪᱷᱩ ᱦᱚᱲ ᱦᱚᱭᱛᱳ ᱱᱚᱝᱠᱟ ᱠᱚ ᱵᱩᱡᱷᱟᱹᱣ ᱟᱠᱟᱫ ᱠᱚᱣᱟ ᱫᱤᱠᱩ ᱥᱟᱛᱮ ᱢᱮᱞᱟ ᱢᱮᱥᱟ ᱠᱟᱛᱮ ᱡᱮ ᱟᱵᱚ ᱠᱚᱣᱟᱜ ᱫᱟᱲᱮ ᱫᱚ ᱚᱠᱟ ᱠᱷᱚᱱ ᱦᱤᱡᱩᱜ ᱠᱟᱱᱟ, ᱟᱨ ᱚᱱᱟ ᱡᱟᱦᱮᱨ ᱵᱩᱴᱟᱹ ᱠᱷᱚᱱ ᱜᱮ ᱚᱱᱟ ᱛᱮᱜᱮ ᱟᱵᱚ ᱠᱚ ᱴᱟᱨᱜᱮᱴ ᱮᱫ ᱵᱚᱱᱟ᱾ ᱱᱚᱣᱟ ᱫᱚ ᱟᱵᱚ ᱢᱩᱪᱟᱹᱫ ᱨᱮᱱᱟᱜ ᱢᱤᱫᱴᱟᱝ ᱯᱚᱫᱽᱫᱷᱚᱛᱤ ᱠᱟᱱ ᱛᱟᱠᱚᱣᱟ ᱱᱩᱠᱩ ᱪᱷᱟᱹᱛᱤᱠ ᱠᱚᱣᱟᱜ᱾ ᱮᱠᱟᱞ, ᱮᱠᱟᱞ᱾ ᱢᱚᱦᱟᱫᱮᱵ ᱜᱚᱢᱠᱮ, ᱢᱟᱨᱟᱝ ᱵᱩᱨᱩ ᱦᱚᱸ ᱧᱮᱞᱚᱜ ᱠᱟᱱᱟ, ᱢᱟᱨᱟᱝ ᱵᱩᱨᱩ ᱡᱟᱦᱟᱸ ᱫᱚ ᱵᱟᱠᱷᱮᱲ ᱥᱟᱶᱛᱮ, ᱯᱳᱭᱞᱳ ᱨᱮ ᱵᱚᱸᱜᱟ ᱵᱩᱨᱩ ᱵᱟᱠᱷᱮᱲ ᱥᱟᱶᱛᱮ ᱢᱟᱨᱟᱝ ᱵᱩᱨᱩ ᱵᱚᱱ ᱵᱟᱠᱷᱮᱲᱟ, ᱚᱸᱰᱮ ᱦᱚᱸ ᱡᱚᱭᱱᱚ ᱠᱚᱣᱟᱜ ᱟᱠᱨᱚᱢᱚᱱ ᱦᱩᱭᱩᱜ ᱠᱟᱱᱟ᱾ ᱟᱨᱦᱚᱸ ᱮᱴᱟᱜ ᱮᱴᱟᱜ ᱡᱟᱦᱟᱸ ᱡᱟᱦᱮᱨ ᱛᱷᱟᱱ ᱠᱚ, ᱱᱚᱣᱟ ᱠᱚ ᱞᱟᱯᱟ ᱞᱩᱸᱰᱟᱹ ᱨᱮᱱᱟᱜ ᱠᱚ ᱪᱮᱥᱴᱟᱭᱮᱫᱟ᱾ ᱟᱫᱚ ᱱᱚᱣᱟ ᱠᱚ ᱵᱤᱨᱩᱫᱽ ᱨᱮ ᱟᱯᱮ ᱚᱠᱟ ᱞᱮᱠᱟ ᱯᱮ ᱡᱩᱢᱤᱫᱮᱫ ᱠᱚ ᱛᱟᱵᱚᱱᱟ ᱢᱟᱹᱡᱷᱤ ᱦᱚᱯᱚᱱ ᱠᱚ? ᱟᱥᱚᱞᱮ ᱱᱚᱣᱟ ᱫᱤᱥᱚᱢ ᱯᱩᱸᱡᱤᱯᱟᱹᱛᱤ ᱴᱷᱮᱱ ᱥᱮ ᱵᱤᱵᱷᱤᱱᱱᱚ ᱚᱨᱜᱟᱱᱟᱭᱡᱮᱥᱚᱱ ᱴᱷᱮᱱ ᱫᱚ ᱥᱟᱹᱨᱤᱜᱮ ᱨᱟᱡᱽᱟᱹᱨᱤ ᱨᱮᱱ ᱱᱮᱛᱟ ᱠᱚᱫᱚ ᱠᱚ ᱟᱹᱠᱷᱨᱤᱧ ᱪᱟᱵᱟᱣ ᱟᱠᱟᱫᱟ᱾ ᱟᱨ ᱛᱟᱛᱮ ᱥᱮᱱᱴᱨᱟᱞ ᱜᱚᱵᱷᱚᱨᱱᱢᱮᱱᱴ ᱦᱩᱭᱩᱜ ᱟᱨ ᱨᱟᱡᱽᱡᱚ ᱥᱚᱨᱠᱟᱨ ᱦᱩᱭᱩᱜ, ᱛᱮᱦᱮᱧ ᱟᱵᱚ ᱨᱟᱡᱽᱡᱚ ᱥᱚᱨᱠᱟᱨᱟᱜ ᱪᱟᱹᱠᱨᱤ ᱠᱩᱢᱵᱽᱲᱩ ᱨᱮᱱᱟᱜ ᱠᱟᱛᱷᱟ ᱡᱚᱛᱚ ᱜᱮᱵᱚᱱ ᱧᱮᱞ ᱧᱟᱢ ᱮᱫᱟ᱾ ᱥᱮᱱᱴᱨᱟᱞ ᱜᱚᱵᱷᱚᱨᱱᱢᱮᱱᱴ ᱛᱮᱦᱮᱧ ᱡᱚᱛᱚ ᱠᱤᱪᱷᱩ ᱜᱮ ᱵᱮᱥᱚᱨᱠᱟᱨᱤᱠᱚᱨᱚᱱ ᱨᱮᱱᱟᱜ ᱯᱨᱚᱪᱮᱥᱴᱟ ᱨᱮ ᱢᱮᱱᱟᱭᱟ᱾ ᱟᱭᱢᱟ ᱢᱮᱦᱩᱞ ᱪᱳᱠᱥᱤ ᱠᱷᱚᱱ ᱟᱨᱟᱢᱵᱷᱚ ᱠᱟᱛᱮ ᱱᱩᱠᱩ ᱟᱫᱟᱱᱤ ᱟᱢᱵᱟᱱᱤ ᱡᱚᱛᱚ ᱠᱳᱴᱤ ᱠᱳᱴᱤ ᱴᱟᱠᱟᱭ ᱢᱩᱠᱩᱵᱮᱫ ᱛᱟᱠᱚᱣᱟ᱾ ᱟᱫᱚ ᱱᱚᱜᱼᱚᱭ ᱱᱚᱣᱟ ᱡᱟᱦᱟᱸ ᱢᱟᱨᱟᱝ ᱵᱩᱨᱩ ᱴᱷᱟᱶ ᱟᱵᱚᱣᱟᱜ ᱜᱤᱨᱤᱰᱤ ᱨᱮ, ᱡᱟᱦᱟᱸ ᱨᱮᱫᱚ ᱱᱚᱣᱟ ᱫᱚ ᱟᱹᱰᱤ ᱢᱟᱨᱮ ᱵᱚᱸᱜᱟ ᱵᱩᱨᱩ ᱴᱷᱟᱶ ᱠᱟᱱ ᱛᱟᱵᱚᱱᱟ᱾ ᱛᱮᱦᱮᱧ ᱚᱸᱰᱮᱱᱤᱡ ᱨᱟᱡᱽᱡᱚ ᱥᱚᱨᱠᱟᱨ ᱚᱱᱟ ᱤᱫᱤ ᱠᱟᱛᱮ ᱚᱱᱠᱟ ᱞᱮᱠᱟ ᱫᱚ ᱵᱟᱭ ᱨᱚᱲ ᱠᱟᱱᱟ᱾ ᱩᱱᱤ ᱦᱚᱸ ᱠᱟᱹᱣᱰᱤ ᱠᱚᱛᱮ ᱯᱟᱞᱮᱱᱮ ᱠᱤᱨᱤᱧ ᱟᱹᱠᱷᱨᱤᱧᱚᱜ ᱠᱟᱱ ᱜᱮᱭᱟ᱾ ᱟᱫᱚ ᱠᱟᱹᱣᱰᱤ ᱨᱮᱱᱟᱜ ᱫᱟᱲᱮ ᱜᱮ ᱱᱚᱝᱠᱟ ᱟᱠᱟᱱᱟ ᱡᱮ ᱱᱤᱡᱚᱥᱥᱚ ᱥᱚᱛᱛᱟ ᱵᱟ ᱠᱷᱮᱨᱣᱟᱞᱟᱜ ᱡᱟᱦᱟᱸ ᱱᱟᱜᱟᱢ, ᱱᱚᱣᱟ ᱠᱚᱫᱚ ᱦᱟᱸᱜ ᱵᱟᱝ ᱠᱚ ᱩᱭᱦᱟᱹᱨ ᱛᱟᱵᱚᱱ ᱠᱟᱱᱟ᱾ ᱵᱟᱠᱷᱟᱡ ᱦᱮᱢᱚᱱᱛ ᱥᱚᱨᱮᱱ ᱜᱚᱢᱠᱮ ᱚᱸᱰᱮᱱᱤᱡ ᱥᱤᱨᱟᱹ ᱢᱚᱱᱛᱨᱤ, ᱥᱤᱵᱩ ᱥᱚᱨᱮᱱ, ᱜᱟᱹᱠᱷᱩᱲ ᱨᱟᱡᱽᱱᱤᱛᱤᱵᱤᱫ ᱠᱚ, ᱱᱩᱠᱩ ᱠᱚᱠᱚ ᱩᱭᱦᱟᱹᱨ ᱞᱮᱠᱷᱟᱡ ᱡᱮ ᱟᱵᱚ ᱢᱟᱨᱟᱝ ᱵᱩᱨᱩ ᱴᱷᱟᱶ ᱫᱚ ᱠᱚᱢ ᱵᱮᱥᱤ ᱵᱳᱫᱷᱚᱭ ᱵᱟᱧᱪᱟᱣ ᱜᱟᱱ ᱠᱚᱜᱼᱟ᱾ ᱱᱤᱛ ᱫᱚ ᱴᱳᱴᱟᱞᱤ ᱚᱸᱰᱮᱱᱟᱜ, ᱢᱤᱫ ᱫᱷᱟᱣ ᱥᱮᱱ ᱦᱩᱭ ᱞᱮᱱᱟ, ᱱᱤᱭᱟᱹ ᱵᱟᱨ ᱨᱮᱱᱟᱜ ᱞᱟᱹᱲᱦᱟᱹᱭ ᱨᱮᱫᱚ ᱵᱟᱝ ᱥᱮᱱ ᱫᱟᱲᱮ ᱦᱩᱭ ᱠᱟᱱᱟ, ᱢᱮᱱᱠᱷᱟᱱ ᱚᱸᱰᱮ ᱡᱳᱭᱱᱚ ᱠᱚ ᱱᱚᱝᱠᱟ ᱠᱚ ᱚᱲᱟᱜ ᱫᱩᱣᱟᱹᱨ ᱠᱟᱫᱟ, ᱯᱩᱨᱟᱹᱯᱩᱨᱤ ᱚᱸᱰᱮ ᱡᱳᱭᱱᱚᱣᱟᱜ ᱯᱚᱨᱤᱵᱮᱥ ᱥᱮ ᱢᱟᱨᱟᱝ ᱵᱩᱨᱩ ᱴᱷᱟᱶ ᱥᱮ ᱚᱱᱟ ᱯᱚᱨᱮᱥᱱᱟᱛᱷ ᱯᱟᱦᱟᱲ ᱫᱚ ᱟᱠᱚᱣᱟᱜ ᱜᱮ ᱥᱚᱢᱯᱚᱛᱛᱤ ᱠᱟᱱᱟ᱾ ᱡᱟᱦᱟᱸ ᱫᱚ ᱱᱟᱜᱟᱢ ᱫᱚ ᱚᱱᱠᱟ ᱫᱚ ᱵᱟᱝ ᱛᱟᱦᱮᱸ ᱠᱟᱱᱟ᱾ ᱛᱚ ᱱᱟᱜᱟᱢ ᱫᱚ ᱟᱹᱫᱤᱵᱟᱹᱥᱤ ᱥᱮ ᱥᱟᱱᱛᱟᱲ ᱠᱚᱣᱟᱜ ᱜᱮ ᱚᱸᱰᱮ ᱫᱚ ᱢᱟᱨᱟᱝ ᱵᱩᱨᱩ ᱴᱷᱟᱶ ᱛᱟᱦᱮᱸ ᱠᱟᱱᱟ, ᱫᱷᱚᱨᱚᱢ ᱜᱟᱲ ᱛᱟᱦᱮᱸ ᱠᱟᱱᱟ᱾ ᱟᱫᱚ ᱱᱤᱛᱚᱜ ᱫᱚ ᱟᱵᱚ ᱥᱟᱱᱛᱟᱲ ᱥᱮ ᱠᱷᱮᱨᱣᱟᱞ ᱦᱚᱯᱚᱱ ᱠᱚ ᱢᱟᱞᱚᱴ ᱨᱮᱱᱟᱜ ᱜᱮ ᱠᱩᱨᱩᱢᱩᱴᱩ ᱪᱟᱞᱟᱜ ᱠᱟᱱᱟ᱾ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚ, ᱱᱩᱠᱩ ᱪᱟᱵᱟ ᱫᱟᱲᱮᱭᱟᱠᱚ ᱥᱮ ᱱᱩᱠᱩᱣᱟᱜ ᱡᱟᱦᱟᱸ ᱡᱟᱦᱟᱸ ᱨᱮ ᱟᱠᱚ ᱠᱚ ᱡᱟᱣᱨᱟᱜ ᱠᱟᱱ ᱛᱟᱦᱮᱸᱫ ᱠᱷᱮᱨᱣᱟᱞ ᱦᱚᱯᱚᱱ ᱠᱚ, ᱱᱚᱣᱟ ᱠᱚ ᱪᱟᱵᱟ ᱞᱮᱠᱚ ᱠᱷᱟᱡ ᱜᱮ ᱟᱠᱚᱣᱟᱜ ᱱᱟᱜᱟᱢ ᱪᱟᱵᱟᱜᱼᱟ, ᱟᱠᱚᱣᱟᱜ ᱚᱥᱛᱤᱛᱛᱚ ᱜᱮ ᱪᱟᱵᱟᱜᱼᱟ᱾ ᱱᱚᱣᱟ ᱫᱤᱥᱚᱢ ᱠᱷᱚᱱ ᱦᱟᱯᱮᱱ ᱫᱤᱱ ᱨᱮ ᱟᱹᱫᱤᱵᱟᱹᱥᱤ ᱠᱚ ᱢᱟᱞᱚᱴᱚᱜᱼᱟ᱾ ᱱᱚᱣᱟ ᱯᱚᱨᱤᱠᱚᱞᱯᱚᱱᱟ ᱮᱠᱫᱚᱢ ᱠᱷᱩᱵ ᱴᱷᱟᱱᱰᱟ ᱚᱲᱟᱜ ᱨᱮ ᱫᱩᱲᱩᱵ ᱠᱟᱛᱮ ᱪᱟᱞᱟᱜ ᱠᱟᱱᱟ, ᱡᱟᱦᱟᱸ ᱫᱚ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱵᱟᱱᱟᱨ ᱜᱮ ᱱᱚᱣᱟ ᱠᱤᱱ ᱠᱩᱨᱩᱢᱩᱴᱩᱭᱮᱫᱟ᱾ ᱢᱟ ᱡᱚᱦᱟᱨ ᱜᱮ᱾ ᱥᱚᱢᱚᱨᱮᱥ ᱜᱚᱢᱠᱮ, ᱛᱤᱦᱤᱧ ᱪᱮᱫ ᱯᱮ ᱜᱚᱴᱟ ᱠᱮᱫ ᱛᱟᱵᱚᱱᱟ ᱛᱟᱦᱞᱮ? ᱚᱠᱟ ᱞᱮᱠᱟ ᱯᱮ, ᱪᱮᱫ ᱠᱚᱰᱨᱟ ᱧᱚᱜ ᱵᱮᱵᱚᱥᱛᱷᱟ ᱯᱮ ᱦᱟᱛᱟᱣ ᱮᱫᱟ ᱥᱮ ᱵᱟᱝᱟ? ᱠᱚᱰᱨᱟ ᱧᱚᱜ ᱵᱮᱵᱚᱥᱛᱷᱟ ᱫᱚ ᱱᱚᱝᱠᱟ, ᱛᱮᱦᱮᱧ ᱡᱟᱦᱟᱸ ᱨᱮᱵᱚᱱ ᱪᱟᱞᱟᱣ ᱞᱮᱱᱟ, ᱱᱚᱣᱟ ᱟᱴᱠᱟᱴᱤᱭᱟᱹ ᱵᱟᱨᱩᱜᱷᱩᱴᱩ ᱟᱛᱩ ᱨᱮ, ᱱᱚᱰᱮ ᱦᱚᱸ ᱱᱚᱝᱠᱟ ᱪᱷᱟᱹᱛᱤᱠ ᱠᱚᱜᱮ ᱠᱚ ᱦᱩᱭᱩᱜᱼᱟ, ᱠᱟᱨᱚᱱ ᱥᱟᱱᱛᱟᱲ ᱛᱚ ᱥᱟᱱᱛᱟᱲ ᱨᱮᱱ ᱵᱚᱸᱜᱟ ᱠᱷᱩᱵ ᱠᱚᱢ ᱜᱮᱠᱚ ᱞᱩᱥᱩ ᱯᱩᱸᱰᱩ ᱠᱚᱣᱟ, ᱵᱟᱝ ᱠᱚ ᱞᱩᱥᱩ ᱯᱩᱸᱰᱩ ᱠᱚᱣᱟ᱾ ᱛᱚ ᱵᱟᱝ ᱠᱚ ᱧᱟᱢ ᱟᱠᱟᱱᱟ ᱚᱠᱚᱭ ᱠᱚ ᱞᱩᱥᱩ ᱯᱩᱸᱰᱩ ᱟᱠᱟᱫ ᱠᱚᱣᱟ, ᱦᱚᱲ ᱫᱚ ᱵᱟᱵᱚᱱ ᱪᱤᱭᱟᱹ ᱫᱟᱲᱮ ᱟᱠᱟᱫ ᱠᱚᱣᱟ, ᱢᱮᱱᱠᱷᱟᱱ ᱟᱱᱫᱟᱡ ᱟᱠᱟᱱᱟ ᱱᱩᱠᱩ ᱫᱚ ᱪᱷᱟᱹᱛᱤᱠ ᱜᱮᱠᱚ ᱠᱚᱨᱟᱣ ᱠᱟᱫᱟ᱾ ᱚᱱᱟᱛᱮ ᱚᱸᱰᱮ ᱞᱟᱹᱭ ᱦᱚᱴᱚ ᱦᱩᱭ ᱠᱟᱱᱟ, ᱡᱟᱦᱟᱸ ᱛᱤᱱᱟᱹᱜ ᱯᱳᱭᱞᱳ ᱵᱚᱱ ᱵᱚᱸᱜᱟ ᱵᱩᱨᱩᱭᱮᱫ ᱛᱟᱦᱮᱸᱫ ᱫᱚ, ᱚᱸᱰᱮ ᱠᱷᱚᱱ ᱯᱨᱟᱭ 2-3 ᱠᱟᱴᱟ ᱪᱮᱛᱟᱱ ᱵᱮᱥᱤ ᱟᱨᱚ ᱵᱚᱱ ᱫᱚᱠᱷᱚᱞ ᱦᱚᱴᱚ ᱠᱟᱫᱟ᱾ ᱫᱚᱠᱷᱚᱞ ᱠᱟᱛᱮᱫ ᱚᱱᱟ ᱜᱷᱮᱨᱟᱣ ᱮᱥᱮᱫ ᱠᱟᱛᱮᱫ ᱯᱩᱨᱟᱹᱴᱟ ᱜᱮ, ᱡᱟᱦᱟᱸ ᱤᱭᱟᱹ ᱠᱟᱱᱟ, ᱢᱟᱫ ᱛᱮ ᱵᱮᱲᱟ ᱠᱟᱛᱮᱫ ᱮᱥᱮᱫ ᱦᱩᱭ ᱠᱟᱱᱟ᱾ ᱮᱥᱮᱫ ᱠᱟᱛᱮᱫ ᱱᱚᱰᱮ ᱪᱷᱟᱹᱛᱤᱠ ᱠᱚᱴᱷᱮᱱ ᱱᱚᱝᱠᱟ ᱦᱩᱝᱠᱟᱨ ᱞᱟᱹᱭ ᱦᱚᱴᱚ ᱦᱩᱭ ᱠᱟᱱᱟ ᱡᱮ ᱟᱜᱟᱢᱤ ᱫᱤᱱ ᱨᱮ ᱟᱞᱮᱱ ᱵᱚᱸᱜᱟ ᱵᱩᱨᱩ ᱱᱩᱠᱩ ᱠᱚ ᱡᱩᱫᱤ ᱠᱚ ᱠᱚᱞᱥᱟ ᱢᱟᱜᱟᱞᱚᱜᱼᱟ, ᱛᱟᱦᱚᱞᱮ ᱯᱷᱮᱥ ᱴᱩ ᱯᱷᱮᱥ ᱞᱟᱹᱲᱦᱟᱹᱭ ᱨᱮ ᱟᱯᱮ ᱠᱚ ᱥᱟᱛᱮ ᱟᱞᱮ ᱠᱤᱱᱛᱩ ᱱᱚᱝᱠᱟ ᱵᱚᱸᱜᱟ ᱵᱩᱨᱩᱣᱟᱜ ᱛᱤ ᱡᱟᱸᱜᱟ ᱯᱮ ᱨᱟᱹᱯᱩᱫ ᱠᱷᱟᱱ ᱟᱞᱮ ᱟᱯᱮᱭᱟᱜ ᱛᱤ ᱡᱟᱸᱜᱟ ᱞᱮ ᱨᱟᱹᱯᱩᱫᱟ᱾ ᱟᱞᱮ ᱥᱚᱝᱵᱤᱫᱷᱟᱱ ᱨᱮᱱᱟᱜ ᱠᱳᱱᱳ ᱟᱨᱴᱤᱠᱮᱞ ᱟᱞᱮ ᱦᱚᱸ ᱵᱟᱞᱮ ᱢᱟᱱᱟᱣᱟ᱾ ᱠᱟᱨᱚᱱ ᱥᱚᱝᱵᱤᱫᱷᱟᱱ ᱡᱚᱛᱚ ᱦᱚᱲ ᱜᱮ ᱡᱩᱫᱤ ᱫᱷᱚᱨᱢᱤᱭᱚ, ᱢᱟᱱᱮ, ᱵᱚᱸᱜᱟ ᱵᱩᱨᱩ ᱨᱮᱱᱟᱜ ᱚᱫᱷᱤᱠᱟᱨ ᱮ ᱮᱢᱟ ᱠᱚ ᱠᱟᱱᱟ, ᱟᱞᱮ ᱨᱮᱱ ᱵᱮᱞᱟ ᱜᱮ ᱵᱟᱝ ᱮ ᱮᱢᱚᱜ ᱠᱟᱱᱟ, ᱱᱚᱣᱟ ᱛᱚ ᱵᱟᱝ ᱦᱩᱭ ᱫᱟᱲᱮᱭᱟᱜᱼᱟ᱾ ᱛᱚ ᱟᱯᱮ ᱡᱩᱫᱤ ᱯᱮ ᱠᱚᱱᱥᱴᱤᱴᱤᱭᱩᱥᱚᱱᱟᱞ ᱨᱤᱛᱤ ᱱᱤᱛᱤ ᱵᱟᱯᱮ ᱢᱟᱱᱟᱣᱟ, ᱛᱚ ᱱᱚᱣᱟ ᱜᱮ ᱯᱩᱨᱟᱹ ᱯᱚᱨᱤᱥᱠᱟᱨ ᱵᱷᱟᱥᱟᱛᱮ ᱢᱚᱦᱟᱫᱮᱵ ᱴᱩᱰᱩ ᱜᱚᱢᱠᱮ ᱦᱚᱸᱭ ᱞᱟᱹᱭ ᱠᱟᱫᱟ, ᱟᱨ ᱟᱹᱞᱤᱧ ᱵᱟᱱᱟ ᱦᱚᱲ ᱜᱮᱞᱤᱧ ᱞᱟᱹᱭ ᱦᱚᱴᱚ ᱠᱟᱫᱟ᱾ ᱯᱷᱮᱥ ᱴᱩ ᱯᱷᱮᱥ ᱩᱱᱠᱩ ᱫᱤᱠᱩ ᱞᱤᱧ ᱢᱮᱱ ᱠᱚᱣᱟ, ᱡᱩᱫᱤ ᱵᱟᱯᱮᱨ ᱠᱷᱚᱢᱚᱛᱟ ᱢᱮᱱᱟᱜ ᱛᱟᱢᱟ, ᱛᱚ ᱯᱷᱮᱥ ᱴᱩ ᱯᱷᱮᱥ ᱫᱮᱞᱟ ᱥᱟᱢᱟᱝ ᱨᱮ ᱦᱤᱡᱩᱜ ᱯᱮ, ᱱᱚᱰᱮ ᱜᱮᱵᱚᱱ ᱫᱟᱞ ᱢᱩᱪᱟᱹᱫ ᱯᱮ, ᱫᱟᱞ ᱠᱩᱪᱟᱹᱣ ᱠᱚᱣᱟ ᱱᱩᱠᱩ᱾ ᱛᱚ ᱟᱜᱟᱢᱤ ᱫᱤᱱ ᱨᱮ ᱚᱱᱠᱟ ᱜᱮ ᱞᱟᱹᱲᱦᱟᱹᱭ ᱨᱮᱱᱟᱜ ᱯᱨᱚᱥᱛᱩᱛᱤ ᱦᱚᱸ ᱛᱳᱭᱨᱤ ᱠᱟᱱᱟ, ᱜᱷᱮᱨᱟᱣ ᱦᱚᱸ ᱦᱩᱭ ᱠᱟᱱᱟ, ᱟᱨ ᱚᱱᱟ ᱰᱚᱠᱩᱢᱮᱱᱴᱥ ᱦᱚᱸ ᱟᱵᱚᱣᱟᱜ ᱯᱷᱮᱵᱟᱨ ᱨᱮᱜᱮ ᱟᱹᱜᱩ ᱨᱮᱱᱟᱜ ᱵᱮᱵᱚᱥᱛᱷᱟ ᱦᱩᱭᱩᱜ ᱠᱟᱱᱟ, ᱡᱟᱛᱮ ᱠᱚᱨᱮ ᱚᱱᱟ ᱡᱟᱭᱜᱟ ᱟᱵᱚᱨᱮᱱ ᱵᱚᱸᱜᱟ ᱵᱩᱨᱩ ᱠᱚᱜᱮ ᱠᱚ ᱦᱟᱢᱮᱴ ᱫᱟᱲᱮᱭᱟᱜ᱾ ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱᱟᱜ ᱵᱮᱵᱚᱥᱛᱷᱟ ᱦᱟᱛᱟᱣ ᱨᱮᱱᱟᱜ ᱠᱟᱛᱷᱟ ᱦᱟᱸᱜ ᱠᱚ ᱞᱟᱹᱭᱮᱫ ᱛᱟᱦᱮᱸᱫ᱾ ᱩᱱᱠᱩ ᱚᱸᱰᱮᱱ ᱠᱚ ᱠᱟᱹᱢᱤᱭᱟᱹ ᱠᱩᱢᱩᱴ ᱨᱮᱱ ᱦᱚᱲ ᱥᱟᱶ ᱨᱚᱯᱚᱲ ᱜᱟᱯᱟᱞᱢᱟᱨᱟᱣ ᱠᱟᱛᱮ ᱡᱟᱦᱟᱸ ᱵᱩᱡᱽ ᱟᱠᱟᱱ ᱛᱚ, ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱᱟᱜ ᱛᱤᱱᱟᱹᱜ ᱜᱟᱱ ᱠᱚ ᱠᱟᱹᱢᱤ ᱠᱟᱫᱟ ᱥᱮ ᱵᱟᱝ ᱠᱚ ᱠᱟᱹᱢᱤ ᱠᱟᱫᱟ? ᱯᱩᱞᱤᱥ ᱯᱨᱚᱥᱟᱥᱚᱱᱟᱜ ᱫᱟᱭ ᱠᱟᱛᱷᱟ ᱫᱚ ᱟᱞᱚᱵᱮᱱ ᱢᱮᱱᱟ᱾ ᱟᱵᱚᱨᱮᱱ ᱯᱨᱚᱥᱟᱥᱚᱱ ᱡᱟᱦᱟᱸ ᱠᱚᱨᱮ ᱟᱵᱚᱨᱮᱱ ᱥᱟᱱᱛᱟᱲ ᱠᱚ ᱧᱮᱞ ᱞᱮᱠᱚ ᱠᱷᱟᱱ ᱵᱟᱝ ᱫᱚ ᱚᱠᱟ ᱞᱮᱠᱟ ᱠᱚ ᱢᱚᱱᱮᱭᱟ, ᱵᱟᱯᱮᱨ ᱚᱫᱷᱤᱠᱟᱨ ᱞᱮᱠᱟ ᱠᱚ ᱵᱩᱡᱟ ᱡᱮ ᱥᱟᱱᱛᱟᱲ ᱢᱟᱱᱮ ᱜᱮ ᱱᱩᱠᱩ ᱫᱚ ᱱᱮᱜᱽᱞᱮᱠᱴ ᱜᱟᱱᱚᱜᱼᱟ, ᱥᱟᱱᱛᱟᱲ ᱢᱟᱱᱮ ᱜᱮ ᱱᱩᱠᱩ ᱫᱚ ᱰᱤᱥᱠᱨᱤᱢᱤᱱᱮᱥᱚᱱ ᱜᱟᱱᱚᱜᱼᱟ, ᱰᱤᱥᱠᱨᱤᱢᱤᱱᱮᱴ ᱜᱟᱱᱚᱜᱼᱟ, ᱟᱨ ᱥᱟᱱᱛᱟᱲ ᱢᱟᱱᱮ ᱜᱮ ᱱᱩᱠᱩᱣᱟᱜ ᱠᱟᱛᱷᱟ ᱫᱚ ᱟᱸᱡᱚᱢ ᱨᱮᱱᱟᱜ ᱡᱳᱜᱽᱜᱚ ᱫᱚ ᱵᱟᱝ ᱠᱟᱱᱟ, ᱱᱩᱠᱩ ᱫᱚ ᱵᱷᱟᱨᱚᱛ ᱫᱤᱥᱚᱢ ᱨᱮᱱ ᱦᱚᱲ ᱫᱚᱠᱚ ᱵᱟᱝ ᱠᱟᱱᱟ᱾ ᱟᱹᱵᱤᱱ ᱡᱟᱦᱟᱱᱟᱜ ᱜᱮ ᱡᱩᱫᱤ ᱯᱩᱞᱤᱥ ᱵᱮᱱ ᱢᱮᱛᱟ ᱠᱚᱣᱟ, ᱟᱹᱵᱤᱱ FIR ᱵᱟᱠᱚ ᱦᱟᱛᱟᱣ ᱛᱟᱵᱤᱱᱟ᱾ ᱟᱹᱵᱤᱱ ᱡᱩᱫᱤ ᱵᱮᱱ ᱢᱮᱛᱟ ᱠᱚᱣᱟ ᱡᱮ ᱵᱟᱝ ᱟᱞᱮ ᱡᱟᱦᱟᱸᱭ ᱟᱫ ᱟᱠᱟᱱᱟ ᱢᱤᱥᱤᱝ ᱰᱟᱭᱨᱤ, ᱚᱱᱟ ᱵᱟᱠᱚ ᱦᱟᱛᱟᱣ ᱛᱟᱵᱤᱱᱟ, ᱢᱳᱵᱟᱭᱤᱞ ᱰᱟᱭᱨᱤ ᱯᱚᱨᱡᱚᱱᱛᱚ ᱵᱟᱠᱚ, ᱥᱤᱢ ᱠᱟᱨᱰ ᱯᱚᱨᱡᱚᱱᱛᱚ ᱵᱟᱠᱚ ᱦᱟᱛᱟᱣ ᱛᱟᱵᱤᱱᱟ᱾ ᱱᱤᱱᱟᱹᱜ ᱴᱩᱠᱩ ᱠᱷᱚᱢᱚᱛᱟ, ᱢᱟᱱᱮ ᱟᱵᱚᱣᱟᱜ ᱦᱚᱭᱮ ᱠᱚ ᱠᱚᱨᱟᱣᱟ, ᱚᱱᱟ ᱴᱩᱠᱩ ᱩᱱᱠᱩ ᱵᱟᱝ ᱠᱚ ᱠᱚᱨᱟᱣ ᱞᱟᱹᱜᱤᱫᱚᱜᱼᱟ ᱪᱷᱟᱹᱛᱤᱠ ᱠᱚ, ᱱᱩᱠᱩ ᱯᱩᱞᱤᱥ ᱯᱨᱚᱥᱟᱥᱚᱱ᱾ ᱛᱚ ᱱᱚᱰᱮ ᱫᱚ ᱡᱟᱦᱟᱸ ᱧᱮᱞ ᱮᱱᱟ, ᱱᱩᱠᱩ ᱠᱚ ᱞᱟᱹᱭ ᱮᱫᱟ ᱡᱮᱦᱮᱛᱩ ᱚᱸᱰᱮ ᱫᱤᱛᱤᱭᱚ ᱯᱚᱠᱠᱷᱚ ᱵᱟᱠᱚ ᱧᱮᱞᱚᱜ ᱠᱟᱱᱟ, ᱚᱛᱚᱮᱵ ᱚᱸᱰᱮ ᱫᱚ ᱟᱵᱚᱣᱟᱜ ᱪᱟᱞᱟᱜ ᱨᱮᱱᱟᱜ ᱯᱨᱚᱭᱳᱡᱚᱱ ᱵᱟᱹᱱᱩᱜᱼᱟ᱾ ᱢᱤᱫ ᱯᱚᱠᱠᱷᱚ ᱜᱮᱠᱚ ᱧᱮᱞᱚᱜ ᱠᱟᱱᱟ, ᱚᱨᱛᱷᱟᱛ ᱠᱩᱢᱵᱽᱲᱩ ᱵᱟᱭ ᱥᱟᱵ ᱧᱟᱢ ᱟᱠᱟᱱ ᱛᱮ ᱚᱸᱰᱮ ᱠᱩᱢᱵᱽᱲᱩ ᱠᱟᱱᱟ, ᱠᱩᱢᱵᱽᱲᱩ ᱵᱩᱴᱟᱹ ᱫᱷᱟᱹᱵᱤᱡ ᱦᱚᱸ ᱪᱟᱞᱟᱜ ᱨᱮᱱᱟᱜ ᱚᱫᱷᱤᱠᱟᱨ ᱵᱟᱝ ᱠᱚ ᱢᱚᱱᱮᱭᱮᱫᱟ᱾ ᱵᱚᱸᱜᱟ ᱠᱚ ᱫᱟᱞ ᱜᱚᱫ ᱠᱟᱜ ᱠᱚᱣᱟ, ᱪᱮᱫ ᱞᱮᱠᱟ ᱠᱚ ᱫᱟᱞ ᱛᱚᱞ ᱠᱟᱜ ᱠᱚᱣᱟ, ᱛᱤᱱᱟᱹᱜ ᱴᱟ ᱠᱚ ᱱᱟᱦᱟᱪᱟᱨ ᱠᱟᱫᱟ ᱟᱥᱮ ᱯᱟᱥᱮ ᱨᱮᱱ ᱦᱚᱲ, ᱚᱱᱟ ᱧᱮᱞ ᱨᱮᱱᱟᱜ ᱯᱨᱚᱭᱳᱡᱚᱱ ᱵᱟᱝ ᱠᱚ ᱵᱩᱡᱽ ᱮᱫᱟ᱾ ᱡᱩᱫᱤ ᱛᱮᱦᱮᱧ ᱥᱨᱤᱨᱟᱢ ᱠᱚᱣᱟᱜ ᱦᱩᱭ ᱠᱚᱜᱼᱟ ᱵᱟ ᱟᱞᱞᱟᱦᱩ ᱟᱠᱵᱟᱨ ᱡᱟᱦᱟᱱᱟᱜ ᱢᱚᱥᱡᱤᱫ ᱦᱩᱭ ᱠᱚᱜᱼᱟ, ᱛᱟᱦᱚᱞᱮ 6 ᱞᱟᱠᱷ ᱠᱟᱛᱮ ᱠᱚ ᱯᱩᱞᱤᱥ ᱠᱚ ᱦᱮᱡ ᱠᱚᱜᱼᱟ᱾ ᱛᱚ ᱱᱚᱣᱟ ᱟᱵᱚᱣᱟᱜ ᱠᱚᱱᱥᱴᱤᱴᱤᱭᱩᱥᱚᱱᱟᱞ ᱨᱟᱭᱤᱴᱥ ᱠᱟᱱᱟ, ᱟᱵᱚᱨᱮᱱ ᱵᱚᱸᱜᱟ ᱵᱩᱨᱩ ᱯᱨᱚᱴᱮᱠᱴ ᱨᱮᱱᱟᱜ, ᱚᱱᱟ ᱴᱩᱠᱩ ᱚᱫᱷᱤᱠᱟᱨ ᱯᱨᱚᱥᱟᱥᱚᱱ ᱵᱟᱠᱚ ᱮᱢᱟ ᱵᱚᱱ ᱠᱟᱱᱟ᱾ ᱱᱚᱣᱟ ᱫᱚ ᱵᱟᱥ ᱯᱷᱮᱠᱴ ᱠᱟᱱᱟ, ᱯᱩᱞᱤᱥ ᱯᱨᱚᱥᱟᱥᱚᱱ ᱫᱚ ᱜᱚᱨᱚᱡᱽ ᱛᱮ ᱵᱟᱠᱚ ᱠᱚᱨᱟᱣ ᱮᱫᱟ ᱟᱨ ᱱᱚᱰᱮ ᱵᱟᱠᱚ ᱦᱮᱡ ᱠᱟᱱᱟ᱾ ᱛᱚᱵᱮ ᱱᱚᱣᱟ ᱦᱚᱸ ᱢᱮᱱ ᱦᱩᱭᱩᱜ ᱠᱟᱱᱟ, ᱯᱩᱞᱤᱥ ᱯᱨᱚᱥᱟᱥᱚᱱ ᱟᱜᱟᱢᱤ ᱫᱤᱱ ᱨᱮ ᱱᱤᱭᱟᱹ ᱨᱮᱱᱟᱜ ᱫᱟᱭ ᱫᱟᱭᱤᱛᱛᱚ ᱠᱤᱱᱛᱩ ᱯᱨᱚᱥᱟᱥᱚᱱ ᱜᱮ ᱦᱟᱛᱟᱣ ᱦᱩᱭᱩᱜ ᱛᱟᱠᱚᱣᱟ᱾ ᱮᱠᱟᱞ, ᱮᱠᱟᱞ, ᱮᱠᱟᱞ᱾ ᱫᱤᱥᱚᱢ ᱦᱚᱲ ᱴᱷᱮᱱ ᱪᱮᱫ ᱵᱟᱨᱛᱟᱢ ᱮᱢ ᱛᱟᱵᱚᱱᱟ ᱦᱟᱸᱜ? ᱱᱚᱜᱼᱚ ᱱᱚᱝᱠᱟ ᱦᱩᱭᱩᱜ ᱠᱟᱱᱟ, ᱡᱟᱦᱮᱨ ᱵᱚᱸᱜᱟ ᱠᱚ ᱥᱮ ᱡᱟᱦᱮᱨ ᱨᱮᱱ ᱟᱵᱚᱨᱮᱱ ᱫᱮᱵ ᱫᱮᱵᱤ ᱨᱮᱱ ᱵᱟᱦᱚᱱ ᱠᱚ ᱱᱚᱜᱼᱚ ᱱᱚᱝᱠᱟ ᱠᱚ ᱠᱚᱞᱥᱟ ᱢᱟᱸᱜᱟᱞᱚᱜ ᱠᱟᱱᱟ, ᱞᱟᱯᱟ ᱞᱩᱸᱰᱟᱹᱭᱮᱫ ᱠᱚᱣᱟ ᱠᱚ᱾ ᱫᱤᱥᱚᱢ ᱦᱚᱲ ᱛᱤᱱᱟᱹᱜ ᱜᱟᱱ ᱥᱚᱡᱟᱜᱽ ᱛᱟᱦᱮᱱ ᱫᱚᱨᱠᱟᱨ ᱠᱟᱱᱟ? ᱪᱮᱫ ᱮᱢ ᱢᱮᱱ ᱛᱟᱵᱚᱱᱟ, ᱥᱚᱢᱚᱨᱮᱥ ᱜᱚᱢᱠᱮ? ᱦᱮᱸ, ᱱᱚᱣᱟ ᱫᱚ ᱞᱟᱹᱭ ᱜᱚᱢᱠᱮ, ᱵᱚᱸᱜᱟ ᱵᱩᱨᱩ ᱛᱚ ᱵᱟᱠᱚ ᱠᱚᱞᱥᱟ ᱢᱟᱸᱜᱟᱞᱮᱫ ᱠᱚᱣᱟ, ᱟᱵᱚᱣᱟᱜ ᱫᱷᱚᱨᱢᱚᱥᱛᱷᱟᱱ ᱛᱚ ᱵᱟᱠᱚ ᱠᱚᱞᱥᱟ ᱢᱟᱸᱜᱟᱞ ᱮᱫᱟ, ᱱᱚᱣᱟ ᱫᱚ ᱟᱵᱚᱣᱟᱜ ᱡᱟᱹᱛᱤᱜᱚᱛᱚ ᱥᱮᱱᱴᱤᱢᱮᱱᱴ ᱨᱮᱠᱚ ᱞᱮᱵᱮᱫᱮᱫ ᱵᱚᱱᱟ, ᱮᱠᱫᱚᱢ ᱠᱚᱲᱟᱢ ᱨᱮ ᱞᱮᱵᱮᱫ ᱠᱟᱛᱮᱫ ᱟᱵᱚᱣᱟᱜ ᱡᱤᱣᱤ ᱠᱚ ᱩᱰᱩᱠ ᱮᱫᱟ᱾ ᱱᱚᱣᱟ ᱫᱚ ᱟᱵᱚᱣᱟᱜ ᱢᱟᱭᱟᱢ ᱨᱮᱱᱟᱜ ᱥᱟᱛᱮ ᱠᱚ ᱠᱷᱮᱞ ᱠᱟᱱᱟ᱾ ᱟᱵᱚᱣᱟᱜ ᱯᱟᱹᱦᱤᱞ ᱡᱟᱦᱟᱸ ᱤᱛᱤᱦᱟᱥ ᱠᱟᱱ ᱛᱟᱵᱚᱱᱟ, ᱟᱵᱚᱣᱟᱜ ᱵᱚᱸᱜᱟ ᱵᱩᱨᱩ ᱡᱮ ᱥᱟᱭᱮᱱᱴᱤᱯᱷᱤᱠ ᱵᱚᱸᱜᱟ ᱵᱩᱨᱩ ᱠᱟᱱᱟ ᱠᱚ, ᱱᱚᱜᱼᱚᱭ ᱡᱮ ᱟᱵᱚ ᱫᱟᱨᱮ ᱵᱚᱱ ᱵᱚᱸᱜᱟᱭ ᱠᱟᱱᱟ, ᱫᱷᱤᱨᱤ ᱵᱚᱱ ᱵᱚᱸᱜᱟᱣᱟᱜ ᱠᱟᱱᱟ, ᱫᱟᱜ ᱵᱚᱱ ᱵᱚᱸᱜᱟᱣᱟᱜ ᱠᱟᱱᱟ, ᱥᱟᱱᱟᱢ ᱵᱚᱸᱜᱟ ᱵᱩᱨᱩ ᱜᱮ ᱵᱟᱥᱛᱚᱵ ᱨᱮ ᱮᱠᱫᱚᱢ ᱨᱤᱭᱮᱞ ᱚᱥᱛᱤᱛᱛᱚ ᱢᱮᱱᱟᱜ ᱛᱟᱠᱚᱣᱟ᱾ ᱱᱩᱠᱩ ᱠᱚᱫᱚ ᱠᱚ ᱧᱮᱞ ᱧᱟᱢᱚᱜᱼᱟ, ᱫᱤᱠᱩ ᱨᱮᱱ ᱵᱚᱸᱜᱟ ᱠᱚ ᱞᱮᱠᱟ ᱫᱚ ᱵᱟᱝ᱾ ᱛᱚ ᱱᱚᱜᱼᱚᱭ ᱡᱮ ᱟᱢ ᱡᱮ ᱢᱤᱫᱴᱮᱱ ᱤᱧ ᱨᱮᱱ ᱥᱟᱫᱚᱢᱮᱢ ᱠᱚᱞᱥᱟ ᱢᱟᱸᱜᱟᱞ ᱠᱮᱫᱮᱭᱟ, ᱟᱢᱟᱜ ᱚᱲᱟᱜ ᱨᱮ ᱢᱤᱫᱴᱮᱱ ᱥᱟᱫᱚᱢ ᱢᱮᱱᱟᱭᱟ ᱛᱚ, ᱢᱟᱥᱮ ᱢᱟᱜ ᱜᱚᱡᱮ ᱢᱮ ᱢᱟᱥᱮ᱾ ᱟᱢᱟᱜ ᱚᱲᱟᱜ ᱨᱮ ᱢᱤᱫᱴᱮᱱ ᱰᱟᱝᱨᱤ ᱢᱮᱱᱟᱭᱟ ᱛᱚ, ᱢᱤᱫᱴᱮᱱ ᱢᱮᱨᱚᱢ ᱢᱮᱱᱟᱭᱟ ᱛᱚ, ᱡᱟᱦᱟᱸᱭ ᱠᱚᱧ ᱯᱩᱡᱟᱹ ᱟᱠᱚ ᱠᱟᱱᱟ ᱤᱧ, ᱢᱟᱥᱮ ᱩᱱᱠᱩᱣᱟᱜ ᱩᱱᱟᱹᱜ ᱵᱟᱯᱮᱨ ᱠᱷᱚᱢᱚᱛᱟ ᱢᱮᱱᱟᱜ ᱛᱟᱠᱚᱣᱟ, ᱢᱟᱥᱮ ᱩᱱᱠᱩ ᱫᱤᱥᱚᱢ ᱫᱩᱱᱤᱭᱟᱹ ᱨᱮᱱ ᱡᱚᱛᱚ ᱥᱟᱫᱚᱢ ᱠᱚ ᱜᱚᱡ ᱠᱚᱯᱮ ᱢᱟ, ᱵᱟ ᱡᱚᱛᱚ ᱫᱤᱥᱚᱢ ᱫᱩᱱᱤᱭᱟᱹ ᱨᱮᱱᱟᱜ ᱡᱚᱛᱚ ᱫᱟᱨᱮ ᱢᱟᱜ ᱜᱤᱰᱤ ᱠᱟᱜ ᱯᱮ, ᱟᱞᱮ ᱫᱚ ᱫᱟᱨᱮ ᱞᱮ ᱵᱚᱸᱜᱟᱣᱟᱭᱟ᱾ ᱠᱷᱚᱢᱚᱛᱟ ᱢᱮᱱᱟᱜ ᱛᱟᱯᱮ ᱠᱷᱟᱱ ᱫᱟᱨᱮ ᱢᱟᱜ ᱜᱤᱰᱤ ᱠᱟᱜ ᱯᱮ, ᱡᱮ ᱟᱞᱮ ᱪᱮᱫ ᱦᱚᱸ ᱵᱟᱞᱮ ᱢᱮᱛᱟ ᱯᱮᱭᱟ᱾ ᱟᱯᱮᱭᱟᱜ ᱠᱷᱚᱢᱚᱛᱟ ᱢᱮᱱᱟᱜ ᱠᱷᱟᱱ ᱢᱟ ᱡᱚᱛᱚ ᱯᱟᱦᱟᱲ ᱩᱰᱟᱹᱣ ᱜᱤᱰᱤ ᱠᱟᱜ ᱯᱮ, ᱫᱷᱩᱲᱤ ᱫᱷᱟᱹᱨᱛᱤ ᱜᱤᱰᱤ᱾ ᱟᱞᱮ ᱛᱚ ᱯᱩᱨᱟᱹ ᱟᱞᱮᱭᱟᱜ ᱫᱷᱚᱨᱢᱚ, ᱟᱵᱚᱣᱟᱜ ᱫᱷᱚᱨᱢᱚ ᱡᱟᱦᱟᱸ ᱠᱟᱱᱟ, ᱟᱯᱮᱭᱟᱜ ᱫᱷᱚᱨᱢᱚ ᱵᱚᱸᱜᱟ ᱵᱩᱨᱩ ᱢᱮᱱᱟᱜᱼᱟ, ᱟᱯᱮᱭᱟᱜ ᱵᱚᱸᱜᱟ ᱵᱩᱨᱩ ᱨᱮ ᱦᱚᱭᱛᱳ ᱜᱚᱝᱜᱟ ᱯᱮ ᱯᱩᱡᱟᱹ ᱟᱫᱮᱭᱟ, ᱱᱟᱥᱮ ᱱᱟᱥᱮ ᱛᱩᱞᱥᱤ ᱯᱮ ᱯᱩᱡᱟᱹᱣᱟᱜᱼᱟ, ᱵᱚᱲᱚ ᱡᱳᱨ ᱩᱱᱟᱹᱜ ᱴᱩᱠᱩ ᱯᱨᱟᱠᱨᱤᱛᱤᱠ ᱯᱨᱮᱢ ᱛᱟᱯᱮ᱾ ᱟᱨ ᱟᱞᱮᱭᱟᱜ ᱫᱚ ᱫᱷᱚᱨᱢᱚ ᱫᱚ ᱯᱩᱨᱟᱹ ᱯᱨᱤᱛᱷᱤᱵᱤ ᱡᱩᱲᱮ, ᱯᱩᱨᱟᱹ ᱯᱨᱤᱛᱷᱤᱵᱤ ᱜᱮ ᱟᱞᱮᱭᱟᱜ ᱫᱷᱚᱨᱢᱚ ᱥᱛᱷᱟᱱ ᱠᱟᱱᱟ, ᱯᱩᱨᱟᱹ ᱫᱟᱨᱮ ᱫᱷᱟᱹᱨᱛᱤ ᱜᱮ ᱛᱚ ᱟᱵᱚᱣᱟᱜ ᱠᱟᱱᱟ, ᱯᱩᱨᱟᱹ ᱫᱷᱟᱹᱨᱛᱤ ᱜᱮ ᱟᱵᱚᱨᱮᱱ ᱵᱚᱸᱜᱟ ᱵᱩᱨᱩ ᱫᱚ᱾ ᱛᱚ ᱛᱮᱦᱮᱧ ᱡᱩᱫᱤ ᱱᱚᱜᱼᱚ ᱱᱚᱝᱠᱟ ᱠᱚ ᱜᱷᱚᱴᱟᱣ ᱮᱫᱟ, ᱱᱚᱣᱟ ᱜᱷᱚᱴᱟᱣ ᱫᱚ ᱟᱵᱚᱣᱟᱜ ᱡᱟᱹᱛᱤ ᱥᱚᱛᱟ ᱨᱮ ᱟᱜᱷᱟᱛ ᱠᱟᱱᱟ᱾ ᱛᱮᱦᱮᱧ ᱡᱩᱫᱤ ᱢᱟᱱᱮ ᱵᱚᱸᱜᱟ ᱠᱚ ᱠᱟᱴᱟ ᱠᱚ ᱨᱟᱹᱯᱩᱫ ᱠᱮᱫ ᱛᱟᱭᱟ ᱩᱱᱤ ᱥᱟᱫᱚᱢᱟᱜ, ᱢᱟᱱᱮ ᱤᱧᱟᱝ ᱠᱟᱴᱟ ᱜᱟᱯᱟ ᱠᱚ ᱨᱟᱹᱯᱩᱫᱟ ᱡᱩᱫᱤ ᱤᱧ ᱵᱟᱹᱧ ᱯᱨᱚᱛᱤᱵᱟᱫᱟ᱾ ᱜᱟᱯᱟ ᱫᱷᱤᱨᱮ ᱫᱷᱤᱨᱮ ᱤᱧᱟᱹᱜ ᱵᱚᱦᱚᱜ ᱠᱚ ᱨᱟᱹᱯᱩᱫᱟ, ᱤᱧ ᱠᱚ ᱞᱤᱸᱵᱚᱫᱤᱧᱟ, ᱤᱧᱟᱹᱜ ᱠᱚᱲᱟᱢ ᱠᱚ ᱠᱮᱪᱟᱜ ᱛᱤᱧᱟ᱾ ᱮᱵᱚᱝ ᱟᱵᱚᱨᱮᱱ ᱵᱟᱹᱦᱩ ᱵᱤᱴᱤ ᱜᱤᱫᱽᱨᱟᱹ ᱯᱤᱫᱽᱨᱟᱹ ᱡᱚᱛᱚ ᱱᱩᱠᱩ ᱪᱷᱟᱹᱛᱤᱠ ᱡᱚᱠᱷᱚᱱ ᱠᱚ ᱧᱮᱞᱟ ᱡᱮ ᱥᱟᱱᱛᱟᱲ ᱵᱟᱠᱚ ᱡᱩᱢᱤᱫ ᱜᱮᱭᱟ, ᱱᱩᱠᱩ ᱨᱮᱱ ᱵᱚᱸᱜᱟ ᱵᱩᱨᱩᱢ ᱫᱟᱞ ᱛᱚᱞ ᱞᱮᱠᱚ ᱠᱷᱟᱱ ᱨᱮᱦᱚᱸ, ᱱᱩᱠᱩᱣᱟᱜ ᱫᱟᱨᱮ ᱫᱷᱤᱨᱤ ᱠᱚ ᱡᱩᱫᱤᱢ ᱠᱚᱞᱥᱟ ᱢᱟᱜᱟᱞ ᱨᱮᱦᱚᱸ, ᱚᱯᱚᱢᱟᱱ ᱨᱮᱦᱚᱸᱢ, ᱱᱩᱠᱩ ᱨᱮᱱ ᱫᱚ ᱞᱟᱹᱞᱟᱹᱭ ᱨᱮᱱ ᱦᱚᱲ ᱚᱠᱚᱭ ᱵᱟᱹᱱᱩᱜ ᱠᱚᱣᱟ᱾ ᱛᱟᱦᱚᱞᱮ ᱟᱵᱚ ᱫᱚ ᱱᱚᱣᱟ ᱵᱷᱟᱨᱚᱛ ᱫᱤᱥᱚᱢ ᱨᱮ ᱵᱟᱧᱪᱟᱣ ᱨᱮᱱᱟᱜ ᱜᱮ ᱴᱤᱠᱟᱹᱣ ᱵᱟᱝ ᱠᱚ ᱴᱤᱠᱟᱹᱣ ᱦᱚᱪᱚ ᱵᱚᱱᱟ᱾ ᱛᱟᱠᱤ ᱟᱵᱚ ᱱᱚᱣᱟ ᱫᱤᱥᱚᱢ ᱨᱮᱱ ᱚᱫᱷᱤᱠᱟᱨᱤ ᱦᱚᱲ ᱠᱟᱱᱟ ᱵᱚᱱ, ᱯᱨᱚᱛᱷᱚᱢ ᱦᱚᱲ ᱠᱟᱱ ᱨᱮᱦᱚᱸ ᱵᱚᱱ᱾ ᱛᱚ ᱱᱚᱣᱟ ᱫᱚ ᱟᱵᱚ ᱫᱤᱥᱚᱢ ᱠᱚ ᱴᱷᱮᱱ ᱵᱟᱨᱛᱟ ᱱᱚᱣᱟ ᱜᱮ, ᱟᱢ ᱥᱟᱦᱟᱣ ᱢᱮ ᱵᱟᱨ ᱯᱮ ᱠᱟᱛᱷᱟ, ᱡᱩᱫᱤ ᱡᱟᱦᱟᱱᱟᱜ ᱟᱢᱟᱜ ᱱᱟᱥᱮᱭᱟᱜ ᱞᱟᱡ ᱨᱮᱸᱜᱮᱡ ᱱᱤᱭᱮ ᱡᱩᱫᱤ ᱦᱩᱭᱩᱜᱼᱟ, ᱟᱢ ᱥᱟᱦᱟᱣ ᱢᱮ᱾ ᱡᱩᱫᱤ ᱡᱟᱦᱟᱱᱟᱜ ᱱᱟᱥᱮᱭᱟᱜ ᱡᱩᱫᱤ ᱚᱱᱟ ᱵᱚᱭᱦᱟ ᱵᱚᱭᱦᱟ ᱵᱮᱱ ᱠᱷᱟᱹᱯᱟᱹᱨᱤ ᱛᱟᱯᱟᱢᱚᱜ ᱠᱟᱱᱟ, ᱟᱢ ᱥᱟᱦᱟᱣ ᱢᱮ ᱚᱱᱟ, ᱡᱮ ᱟᱭᱳ ᱵᱟᱵᱟ ᱱᱟᱥᱮᱭᱟᱜ ᱵᱟᱵᱟ ᱵᱤᱴ ᱠᱟᱛᱷᱟᱭ ᱢᱮᱱ ᱠᱟᱜ ᱢᱮᱛᱮ ᱵᱟᱨ ᱠᱟᱛᱷᱟ ᱟᱢᱮᱢ ᱨᱚᱲ ᱨᱩᱣᱟᱹᱲᱟ, ᱚᱱᱟ ᱦᱚᱭᱛᱳ ᱥᱟᱦᱟᱣ ᱢᱮ, ᱟᱞᱚᱢ, ᱪᱩᱯᱪᱟᱯ ᱮᱢ ᱥᱟᱦᱟᱣ ᱠᱮᱫᱟ ᱵᱟᱵᱟᱣᱟᱜ ᱠᱟᱛᱷᱟ᱾ ᱠᱤᱱᱛᱩ ᱱᱚᱣᱟ ᱫᱚ ᱟᱞᱚᱢ ᱥᱟᱦᱟᱣᱟ, ᱡᱚᱠᱷᱚᱱ ᱪᱷᱟᱹᱛᱤᱠ ᱠᱚ ᱟᱢᱨᱮᱱ ᱵᱚᱸᱜᱟ ᱵᱩᱨᱩ ᱠᱚ ᱞᱮᱵᱮᱫ ᱠᱮᱫ ᱠᱚᱣᱟ, ᱫᱷᱚᱨᱚᱢ ᱥᱛᱷᱟᱱ ᱠᱚ ᱞᱮᱵᱮᱫ ᱠᱮᱫ ᱛᱟᱢᱟ, ᱞᱟᱯᱟ ᱞᱩᱸᱰᱟᱹ ᱠᱮᱫ ᱛᱟᱢᱟ ᱠᱚ, ᱛᱟᱦᱞᱮ ᱟᱢ ᱠᱚ ᱡᱟᱹᱛᱤ ᱠᱚ ᱞᱟᱯᱟ ᱞᱩᱸᱰᱟᱹ, ᱱᱤᱭᱟᱹ ᱵᱩᱡᱽ ᱢᱮ᱾ ᱱᱚᱣᱟ ᱫᱚ ᱟᱞᱚᱢ ᱥᱟᱦᱟᱣᱟ᱾ ᱱᱚᱣᱟ ᱫᱚ ᱟᱞᱮᱭᱟᱜ ᱫᱤᱥᱚᱢ ᱦᱚᱲ ᱴᱷᱮᱱ ᱱᱮᱦᱚᱨ, ᱟᱯᱮ ᱡᱟᱦᱟᱸ ᱨᱮᱜᱮ ᱦᱩᱭᱩᱜ, ᱡᱟᱦᱟᱸ ᱪᱮᱛᱟᱱ ᱨᱮᱜᱮ ᱱᱟᱦᱟᱪᱟᱨ ᱦᱩᱭᱩᱜ, ᱚᱛᱛᱟᱪᱟᱨ ᱦᱩᱭᱩᱜ, ᱟᱯᱮ ᱯᱞᱤᱡ ᱫᱟᱭᱟ ᱠᱟᱛᱮ ᱱᱤᱡᱮ ᱱᱤᱡᱮ ᱡᱟᱭᱜᱟ ᱨᱮ ᱡᱚᱛᱚ ᱴᱩᱠᱩ ᱠᱷᱚᱢᱚᱛᱟ ᱢᱮᱱᱟᱜᱼᱟ, ᱱᱤᱡᱮ ᱱᱤᱡᱮᱨ ᱯᱟᱣᱟᱨ ᱠᱮᱯᱟᱥᱤᱴᱤ ᱚᱱᱩᱡᱟᱭᱤ ᱟᱯᱮ ᱚᱸᱰᱮ ᱯᱨᱚᱛᱤᱵᱟᱫ ᱛᱟᱵᱚᱱ ᱯᱮ, ᱩᱱᱠᱩ ᱢᱮᱛᱟ ᱠᱚᱯᱮ, ᱟᱞᱮ ᱦᱚᱭᱛᱳ ᱡᱚᱭ ᱥᱨᱤᱨᱟᱢ ᱟᱯᱮ ᱫᱚ ᱞᱟᱹᱞᱟᱹᱭ ᱵᱟᱞᱮ ᱪᱟᱞᱟᱜ ᱠᱟᱱᱟ, ᱵᱟᱞᱮ ᱞᱟᱹᱭ ᱦᱚᱪᱚᱭᱮᱫ ᱯᱮᱭᱟ, ᱟᱞᱞᱟᱦᱩ ᱟᱠᱵᱚᱨ ᱦᱚᱸ ᱵᱟᱞᱮ ᱞᱟᱹᱭ ᱦᱚᱪᱚᱭᱮᱫ ᱯᱮᱭᱟ, ᱢᱮᱱᱠᱷᱟᱱ ᱫᱟᱭᱟ ᱠᱟᱛᱮ ᱟᱞᱮᱭᱟᱜ ᱡᱟᱦᱮᱨ ᱵᱩᱴᱟᱹ ᱨᱮᱫᱚ ᱟᱞᱚᱯᱮ ᱦᱤᱡᱩᱜᱼᱟ᱾ ᱢᱮᱱᱠᱷᱟᱱ ᱱᱚᱰᱮ ᱯᱮ ᱦᱤᱡᱩᱜᱼᱟ ᱛᱚ ᱡᱟᱦᱮᱨ ᱵᱩᱴᱟᱹ ᱨᱮ ᱡᱮᱢᱚᱱ ᱞᱮ ᱵᱚᱸᱜᱟ ᱠᱚᱣᱟ, ᱚᱱᱠᱟ ᱜᱮᱞᱮ ᱡᱟᱦᱮᱨ ᱵᱩᱴᱟᱹ ᱞᱮ ᱵᱚᱸᱜᱟ ᱯᱮᱭᱟ᱾ ᱱᱚᱣᱟ ᱡᱮᱱᱚ ᱟᱵᱚᱨᱮᱱ ᱫᱤᱥᱚᱢ ᱦᱚᱲ ᱜᱚᱴᱟ ᱠᱚ ᱞᱟᱹᱭ ᱢᱟ ᱟᱨ ᱠᱚ ᱨᱩᱠᱷᱟᱹᱣ ᱛᱤᱸᱜᱩᱱ ᱢᱟ᱾ ᱟᱵᱚᱣᱟᱜ ᱫᱷᱚᱨᱚᱢ ᱞᱟᱹᱜᱤᱫ, ᱥᱚᱢᱚᱱᱟ ᱥᱚᱢᱚᱱᱚᱢ ᱞᱟᱹᱜᱤᱫ ᱟᱞᱚᱢ ᱛᱤᱸᱜᱩᱱᱟ, ᱢᱚᱦᱟᱫᱮᱵ ᱞᱟᱹᱜᱤᱫ ᱟᱞᱚᱢ ᱛᱤᱸᱜᱩᱱᱟ, ᱟᱵᱚᱨᱮᱱ, ᱟᱵᱚ ᱞᱟᱹᱜᱤᱫ ᱡᱟᱦᱟᱸᱭ ᱟᱵᱚ ᱦᱚᱲ ᱪᱮᱛᱟᱱ ᱞᱟᱹᱜᱤᱫ ᱦᱚᱸ ᱵᱟᱢ ᱛᱟᱦᱮᱱᱟ, ᱠᱤᱱᱛᱩ ᱟᱢᱨᱮᱱ ᱵᱚᱸᱜᱟ ᱵᱩᱨᱩ ᱫᱚ ᱵᱟᱧᱪᱟᱣ ᱫᱚᱦᱚ ᱠᱚᱢ, ᱵᱚᱸᱜᱟ ᱵᱩᱨᱩ ᱫᱚ ᱵᱟᱧᱪᱟᱣ ᱠᱚᱢ, ᱛᱚᱵᱮ ᱟᱹᱱᱤᱡ ᱟᱵᱚ ᱥᱟᱱᱛᱟᱲ ᱚᱥᱛᱤᱛᱛᱚ ᱟᱵᱚᱣᱟᱜ ᱴᱤᱠᱟᱹᱣ ᱛᱟᱦᱮᱱᱟ᱾ ᱱᱚᱣᱟ ᱜᱤᱧ ᱞᱟᱹᱭ ᱛᱟᱵᱚᱱᱟ᱾ ᱮᱠᱟᱞ, ᱮᱠᱟᱞ᱾ ᱢᱚᱦᱟᱫᱮᱵ ᱜᱚᱢᱠᱮ, ᱟᱢ ᱪᱮᱫ ᱵᱟᱨᱛᱟᱢ ᱮᱢᱟ ᱠᱚᱣᱟ ᱫᱤᱥᱩᱣᱟᱹ ᱠᱚ? ᱟᱪᱪᱷᱟ, ᱵᱟᱨᱛᱟ ᱫᱚ ᱱᱚᱣᱟ ᱠᱷᱟᱴᱚ ᱢᱟᱪᱷᱟ ᱛᱮᱫᱚ ᱫᱚᱢᱮ ᱵᱟᱨᱛᱟ ᱫᱚ ᱞᱟᱹᱭ ᱨᱮᱱᱟᱜ ᱢᱟ ᱟᱭᱢᱟ ᱠᱤᱪᱷᱩ ᱜᱮ ᱢᱮᱱᱟᱜ, ᱢᱮᱱᱠᱷᱟᱱ ᱠᱷᱟᱴᱚ ᱢᱟᱪᱷᱟ ᱛᱮᱫᱚ ᱱᱚᱣᱟ ᱠᱟᱱᱟ ᱡᱮ ᱡᱟᱦᱮᱨ ᱵᱩᱴᱟᱹ ᱨᱮᱜᱮ ᱟᱵᱚᱣᱟᱜ ᱫᱚ ᱡᱟᱝ ᱮᱨ ᱢᱮᱱᱟᱜᱼᱟ᱾ ᱡᱟᱦᱮᱨ ᱵᱩᱴᱟᱹ ᱨᱮᱜᱮ ᱟᱵᱚᱣᱟᱜ ᱠᱟᱞᱪᱟᱨ, ᱠᱨᱤᱥᱴᱤ, ᱥᱟᱱᱟᱢᱟᱜ ᱡᱟᱦᱮᱨ ᱵᱩᱴᱟᱹ ᱛᱟᱞᱟ ᱛᱮᱜᱮ ᱥᱟᱵ ᱨᱟᱠᱟᱵᱚᱜᱼᱟ᱾ ᱚᱸᱰᱮ ᱟᱢᱟᱜ ᱯᱟᱹᱨᱥᱤ ᱵᱟᱧᱪᱟᱜᱼᱟ, ᱟᱢᱟᱜ ᱞᱟᱭᱼᱞᱟᱠᱪᱟᱨ ᱵᱟᱧᱪᱟᱜᱼᱟ, ᱟᱢᱨᱮᱱ ᱵᱚᱸᱜᱟ ᱵᱩᱨᱩ ᱡᱟᱦᱟᱸᱭ ᱫᱚ ᱵᱟᱯᱞᱟ ᱥᱚᱢᱚᱭ ᱟᱢ ᱧᱩᱢ ᱦᱟᱞᱟᱝᱮᱫ ᱠᱚᱣᱟᱢ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱵᱚᱪᱷᱚᱨ ᱫᱤᱱ ᱨᱮ ᱢᱤᱫ ᱫᱤᱱ ᱟᱠᱚ ᱠᱚ ᱠᱷᱚᱡᱟ, ᱟᱞᱮ ᱠᱚ ᱨᱟᱹᱥᱠᱟᱹ ᱦᱚᱪᱚ ᱞᱮᱢᱟ, ᱟᱞᱮ ᱠᱚ ᱫᱮᱵᱟ ᱥᱮᱵᱟ ᱞᱮᱢᱟ᱾ ᱱᱚᱣᱟ ᱴᱷᱟᱶ ᱜᱮ ᱟᱵᱚᱣᱟᱜ ᱡᱟᱦᱮᱨ ᱵᱩᱴᱟᱹ ᱠᱟᱱᱟ᱾ ᱟᱫᱚ ᱡᱟᱦᱮᱨ ᱵᱩᱴᱟᱹ ᱪᱮᱛᱟᱱ ᱱᱟᱦᱟᱪᱟᱨ, ᱡᱟᱦᱮᱨ ᱵᱩᱴᱟᱹ ᱪᱮᱛᱟᱱ ᱠᱚᱞᱥᱟ ᱢᱟᱜᱟᱞ ᱢᱟᱱᱮ ᱫᱚ ᱱᱚᱣᱟ ᱜᱮ, ᱥᱚᱢᱨᱮᱥ ᱜᱚᱢᱠᱮ ᱡᱟᱦᱟᱸ ᱟᱹᱰᱤ ᱱᱟᱯᱟᱭ ᱥᱟᱺᱦᱤᱡ ᱞᱟᱹᱭ ᱠᱮᱫ ᱛᱟᱵᱚᱱᱟ, ᱡᱮ ᱡᱟᱦᱮᱨ ᱵᱩᱴᱟᱹ ᱞᱮᱵᱮᱫ ᱞᱚᱴᱚᱢ ᱢᱟᱱᱮ ᱜᱮ ᱟᱵᱚ ᱥᱟᱱᱛᱟᱲ ᱥᱚᱢᱟᱡᱽ, ᱟᱵᱚᱨᱮᱱ ᱵᱚᱸᱜᱟ ᱵᱩᱨᱩ, ᱟᱵᱚ ᱥᱟᱱᱟᱢ ᱠᱚ ᱞᱮᱵᱮᱫ ᱞᱚᱴᱚᱢ ᱠᱮᱫ ᱵᱚᱱᱟ᱾ ᱟᱫᱚ ᱱᱚᱣᱟ ᱡᱩᱫᱤ ᱠᱷᱟᱴᱚ ᱢᱟᱪᱷᱟᱛᱮ ᱧᱮᱞ ᱦᱩᱭᱩᱜᱼᱟ ᱥᱮ ᱳᱵᱷᱟᱨᱞᱩᱠ ᱦᱩᱭᱩᱜᱼᱟ, ᱵᱟᱝ ᱜᱩᱨᱩᱛᱛᱚᱣᱟᱜ ᱦᱩᱭᱩᱜᱼᱟ, ᱛᱟᱦᱚᱞᱮ ᱠᱷᱟᱱ ᱦᱟᱯᱮᱱ ᱫᱤᱱ ᱨᱮ ᱟᱵᱚᱨᱮᱱ ᱠᱩᱲᱤ ᱜᱤᱫᱽᱨᱟᱹ ᱠᱚ, ᱟᱵᱚᱨᱮᱱ ᱵᱟᱹᱦᱩ ᱵᱤᱴᱤ ᱠᱚ ᱚᱲᱟᱜ ᱠᱷᱚᱱ ᱪᱷᱟᱹᱛᱤᱠ ᱠᱚᱠᱚ ᱚᱨ ᱤᱫᱤ ᱠᱚᱣᱟ᱾ ᱟᱫᱚ ᱱᱚᱜᱼᱚ ᱱᱚᱝᱠᱟ ᱢᱤᱫᱴᱮᱱ ᱠᱷᱩᱵ ᱜᱮ ᱥᱮᱱᱥᱤᱴᱤᱵᱷ ᱤᱥᱩ ᱠᱟᱱᱟ ᱱᱚᱣᱟ ᱫᱚ᱾ ᱛᱤᱦᱤᱧ ᱱᱚᱣᱟ ᱨᱮᱫᱚ ᱟᱨᱦᱚᱸ ᱵᱟᱹᱲᱛᱤ ᱯᱨᱚᱛᱤᱵᱟᱫ, ᱟᱨᱦᱚᱸ ᱵᱟᱹᱲᱛᱤ ᱡᱚᱛᱚ ᱦᱚᱲ ᱥᱩᱨᱩᱜ ᱫᱚᱨᱠᱟᱨ ᱠᱟᱱᱟ᱾ ᱟᱨ ᱡᱟᱦᱮᱨ ᱵᱩᱴᱟᱹ ᱢᱮᱱᱟᱜ ᱛᱮᱜᱮ ᱟᱵᱚ ᱫᱚ ᱥᱟᱱᱛᱟᱲ ᱠᱟᱱᱟ ᱵᱚᱱ᱾ ᱡᱟᱦᱮᱨ ᱵᱩᱴᱟᱹ ᱢᱮᱱᱟᱜ ᱛᱮᱜᱮ ᱛᱤᱦᱤᱧ ᱟᱵᱚ ᱥᱚᱨᱠᱟᱨ ᱥᱮ ᱟᱵᱚ ᱵᱷᱟᱨᱚᱛᱤᱭᱚ ᱥᱚᱝᱵᱤᱫᱷᱟᱱ ᱢᱤᱫᱴᱮᱱ ᱟᱹᱫᱤᱵᱟᱹᱥᱤ ᱛᱚᱠᱢᱟ ᱮᱢᱟᱵᱚᱱ ᱠᱟᱱᱟ, ᱟᱵᱚᱣᱟᱜ ᱠᱨᱤᱥᱴᱤ ᱠᱟᱞᱪᱟᱨ ᱟᱞᱟᱫᱟ ᱜᱮᱛᱮ᱾ ᱟᱨ ᱱᱚᱣᱟ ᱫᱚ ᱜᱚᱨᱚᱵᱽ ᱵᱩᱡᱩᱜᱼᱟ, ᱛᱤᱦᱤᱧ ᱟᱵᱚ ᱥᱟᱱᱛᱟᱲ ᱨᱮᱱ ᱯᱟᱹᱦᱤᱞ ᱦᱟᱯᱲᱟᱢ ᱠᱚᱫᱚ ᱥᱟᱹᱨᱤ ᱜᱮ ᱟᱯᱱᱟᱨ ᱢᱮᱱᱛᱮ ᱫᱚ ᱥᱟᱬᱮᱥᱤᱭᱟᱹ ᱥᱮ ᱵᱤᱜᱽᱜᱟᱱᱤ ᱜᱮᱠᱚ ᱛᱟᱦᱮᱸ ᱠᱟᱱᱟ, ᱡᱮ ᱩᱱᱠᱩ ᱠᱚ ᱵᱩᱡᱽ ᱞᱮᱫᱟ ᱡᱮ ᱱᱚᱣᱟ ᱫᱷᱩᱲᱤ ᱫᱷᱟᱹᱨᱛᱤ ᱵᱟᱧᱪᱟᱣ ᱛᱟᱦᱮᱱ ᱠᱚᱨᱛᱮ ᱜᱮᱞᱮ, ᱱᱚᱣᱟ ᱫᱷᱩᱲᱤ ᱫᱷᱟᱹᱨᱛᱤ ᱱᱟᱭ ᱱᱟᱯᱟᱭ ᱛᱟᱦᱮᱱ ᱠᱚᱨᱛᱮ ᱜᱮᱞᱮ, ᱱᱚᱣᱟ ᱫᱷᱩᱲᱤ ᱫᱷᱟᱹᱨᱛᱤ ᱨᱮ ᱦᱚᱭ ᱦᱤᱸᱥᱤᱫ ᱱᱟᱯᱟᱭᱚᱜ ᱠᱷᱟᱱ, ᱱᱚᱣᱟ ᱫᱷᱩᱲᱤ ᱫᱷᱟᱹᱨᱛᱤ ᱱᱟᱯᱟᱭ ᱛᱟᱦᱮᱱ ᱠᱷᱟᱱ, ᱫᱟᱨᱮ ᱜᱮ ᱵᱚᱸᱜᱟ ᱵᱩᱨᱩᱣᱟᱜ ᱦᱩᱭᱩᱜᱼᱟ, ᱵᱩᱨᱩ ᱜᱮ ᱵᱚᱸᱜᱟ ᱵᱩᱨᱩᱣᱟᱜ ᱦᱩᱭᱩᱜᱼᱟ, ᱯᱨᱚᱠᱨᱤᱛᱤ ᱜᱮ ᱯᱩᱡᱟᱹᱣᱟᱜ ᱦᱩᱭᱩᱜᱼᱟ᱾ ᱛᱤᱦᱤᱧ ᱱᱩᱠᱩ ᱵᱤᱜᱽᱜᱟᱱᱤ ᱠᱚᱠᱚ ᱢᱮᱱᱫᱟ ᱜᱞᱳᱵᱟᱞ ᱳᱣᱟᱨᱢᱤᱝ, ᱛᱤᱦᱤᱧ ᱱᱩᱠᱩ ᱵᱤᱜᱽᱜᱟᱱᱤᱠ ᱠᱚ ᱢᱮᱱᱫᱟ ᱯᱨᱤᱛᱷᱤᱵᱤ ᱱᱚᱥᱴᱚ ᱦᱚᱪᱪᱷᱮ, ᱠᱟᱨᱵᱚᱱ ᱰᱟᱭᱚᱠᱥᱟᱭᱤᱰ ᱵᱟᱲᱪᱷᱮ᱾ ᱢᱮᱱᱠᱷᱟᱱ ᱟᱵᱚᱨᱮᱱ ᱟᱹᱜᱤᱞ ᱦᱟᱯᱲᱟᱢ ᱠᱚᱫᱚ ᱱᱚᱣᱟ ᱫᱚᱠᱚ ᱵᱩᱡᱽ ᱟᱠᱟᱫ ᱛᱟᱦᱮᱸᱫ, ᱵᱟᱲᱟᱭ ᱠᱟᱱ ᱛᱟᱦᱮᱸᱫ ᱠᱚ᱾ ᱚᱱᱟᱛᱮ ᱜᱚᱨᱚᱵᱽ ᱵᱩᱡᱩᱜᱼᱟ ᱟᱵᱚ ᱠᱚ ᱱᱚᱣᱟ ᱠᱷᱚᱲ ᱨᱮᱱ, ᱱᱚᱣᱟ ᱥᱟᱶᱛᱟ ᱨᱮᱱ, ᱱᱚᱣᱟ ᱠᱷᱮᱨᱣᱟᱞ ᱥᱚᱢᱟᱡᱽ ᱨᱮᱱ ᱦᱚᱲ ᱠᱟᱱᱟ ᱵᱚᱱ, ᱡᱟᱦᱟᱸ ᱨᱮᱫᱚ ᱟᱵᱚ ᱵᱩᱠ ᱯᱷᱩᱞᱤᱭᱟᱹ ᱵᱚᱱ ᱢᱮᱱ ᱫᱟᱲᱮᱭᱟᱜᱼᱟ, ᱜᱚᱨᱚᱵᱽ ᱠᱟᱛᱮ ᱵᱚᱱ ᱞᱟᱹᱭ ᱫᱟᱲᱮᱭᱟᱜᱼᱟ ᱡᱮ ᱟᱞᱮ ᱫᱚ ᱯᱨᱚᱠᱨᱤᱛᱤ ᱯᱩᱡᱟᱨᱤ ᱠᱟᱱᱟᱞᱮ, ᱱᱚᱣᱟ ᱫᱤᱥᱚᱢ ᱵᱟᱧᱪᱟᱣ ᱠᱚᱨᱛᱮ ᱜᱮᱞᱮ ᱱᱚᱣᱟ ᱢᱩᱨᱛᱤ ᱯᱩᱡᱟᱹ ᱞᱮᱠᱷᱟᱡ ᱫᱚ ᱫᱤᱥᱚᱢ ᱠᱷᱟᱴᱚᱜᱼᱟ, ᱢᱩᱨᱛᱤ ᱯᱩᱡᱟᱹ ᱞᱮᱠᱷᱟᱡ ᱫᱤᱥᱚᱢ ᱜᱮ ᱵᱟᱹᱭ ᱵᱟᱹᱭᱛᱮ ᱟᱢ ᱢᱚᱱᱫᱤᱨᱮᱢ, ᱢᱚᱥᱡᱤᱫᱮᱢ, ᱡᱟᱦᱟᱸ ᱜᱮᱢ ᱵᱮᱱᱟᱣᱮᱫ, ᱡᱟᱦᱟᱸ ᱜᱮ ᱵᱟᱹᱲᱛᱤᱢ ᱠᱚᱱᱠᱨᱤᱴ ᱮᱫ, ᱚᱱᱟ ᱵᱮᱱᱟᱣ ᱠᱚᱨᱛᱮ ᱜᱮᱞᱮ ᱯᱨᱚᱠᱨᱤᱛᱤ ᱨᱮᱱᱟᱜ ᱠᱷᱚᱛᱤ ᱜᱮ ᱦᱩᱭᱩᱜ ᱠᱟᱱᱟ, ᱯᱨᱚᱠᱨᱤᱛᱤ ᱨᱮᱱᱟᱜ ᱞᱟᱵᱷ ᱫᱚ ᱫᱚᱢᱮ ᱮᱠᱴᱟ ᱵᱟᱝ ᱦᱩᱭᱩᱜ ᱠᱟᱱᱟ᱾ ᱟᱫᱚ ᱟᱵᱚ ᱫᱚ ᱡᱚᱛᱚ ᱫᱷᱚᱨᱢᱚ ᱨᱮᱱᱟᱜ ᱩᱱᱟᱹᱜ ᱥᱚᱢᱟᱞᱳᱪᱚᱱᱟ ᱥᱮ ᱩᱱᱟᱹᱜ ᱠᱟᱛᱷᱟ ᱫᱚ ᱵᱟᱝᱟ, ᱡᱚᱛᱚ ᱫᱷᱚᱨᱢᱚ ᱥᱚᱢᱢᱟᱱ ᱟᱛᱮᱫ ᱜᱮ, ᱢᱮᱱᱠᱷᱟᱱ ᱟᱵᱚᱣᱟᱜ ᱫᱷᱚᱨᱢᱚ ᱫᱚ ᱥᱟᱹᱨᱤ ᱥᱟᱹᱨᱤ ᱜᱮ ᱟᱵᱚᱣᱟᱜ ᱥᱟᱹᱨᱭᱟᱹᱲ ᱫᱚ ᱟᱹᱰᱤ ᱜᱮ ᱜᱚᱨᱚᱵᱟᱱᱟ, ᱟᱹᱰᱤ ᱨᱤᱞᱟᱹᱢᱟᱞᱟ᱾ ᱠᱟᱨᱚᱱ ᱡᱮᱠᱳᱱᱳ ᱥᱚᱢᱚᱭ ᱡᱟᱦᱟᱸᱭ ᱪᱷᱟᱹᱛᱤᱠ ᱜᱮ ᱟᱢ ᱤᱧ ᱞᱟᱝ ᱵᱩᱡᱷᱟᱹᱣ ᱫᱟᱲᱮᱭᱟᱭᱟ, ᱢᱮᱱ ᱫᱟᱲᱮᱭᱟᱞᱟᱝ ᱡᱮ ᱟᱞᱮ ᱨᱮᱱ ᱫᱟᱨᱮ ᱵᱩᱴᱟᱹ ᱫᱚ, ᱫᱟᱨᱮ ᱵᱩᱴᱟᱹ ᱜᱮ ᱟᱞᱮᱭᱟᱜ ᱵᱚᱸᱜᱟ ᱵᱩᱨᱩ, ᱫᱟᱨᱮ ᱵᱩᱴᱟᱹ ᱜᱮ ᱛᱮᱦᱮᱧ ᱪᱷᱟᱭᱟᱭ ᱮᱢ ᱮᱫᱟ, ᱯᱷᱩᱞᱮ ᱮᱢ ᱮᱫᱟ, ᱯᱷᱚᱞᱮ ᱮᱢ ᱮᱫᱟ, ᱫᱟᱨᱮ ᱵᱩᱴᱟᱹ ᱜᱮ ᱚᱠᱥᱤᱡᱮᱱᱮ ᱮᱢ ᱮᱫᱟ, ᱫᱟᱨᱮ ᱵᱩᱴᱟᱹ ᱜᱮ ᱥᱟᱱᱟᱢ ᱠᱤᱪᱷᱩᱭ ᱮᱢ ᱮᱫᱟ᱾ ᱛᱟᱦᱞᱮ ᱚᱱᱟᱜᱮ ᱟᱞᱮᱨᱮᱱ ᱵᱚᱸᱜᱟ, ᱛᱮᱦᱮᱧ ᱚᱱᱟ ᱵᱚᱸᱜᱟ ᱪᱮᱛᱟᱱ ᱨᱮ ᱟᱞᱮᱨᱮᱱ, ᱟᱞᱮᱭᱟᱜ ᱡᱟᱦᱮᱨ ᱵᱩᱴᱟᱹ ᱪᱮᱛᱟᱱ ᱨᱮ, ᱟᱞᱮᱭᱟᱜ ᱵᱚᱸᱜᱟ ᱪᱮᱛᱟᱱ ᱨᱮ ᱱᱟᱦᱟᱪᱟᱨ ᱢᱟᱱᱮ ᱜᱮ ᱱᱚᱣᱟ ᱯᱚᱨᱳᱠᱠᱷᱚ ᱵᱟ ᱯᱨᱚᱛᱛᱚᱠᱠᱷᱚ ᱢᱟ ᱦᱮᱸ ᱜᱮ, ᱯᱚᱨᱳᱠᱠᱷᱚ ᱵᱷᱟᱵᱛᱮ ᱱᱚᱣᱟ ᱟᱯᱮ ᱠᱚᱯᱮ ᱦᱮᱸ ᱥᱟᱹᱨᱤ ᱟᱨ ᱵᱟᱝ ᱯᱮ ᱥᱟᱹᱨᱤ, ᱢᱮᱱᱠᱷᱟᱱ ᱟᱯᱮ ᱫᱟᱨᱮ ᱚᱯᱚᱢᱟᱱ, ᱫᱟᱨᱮ ᱞᱮᱵᱮᱫ ᱞᱚᱴᱚᱢ, ᱡᱟᱦᱮᱨ ᱵᱩᱴᱟᱹ ᱞᱮᱵᱮᱫ ᱞᱚᱴᱚᱢ ᱢᱟᱱᱮ ᱫᱚ ᱟᱯᱮ ᱦᱚᱸ ᱱᱚᱣᱟ ᱫᱷᱩᱲᱤ ᱫᱷᱟᱹᱨᱛᱤ ᱨᱮᱱ ᱢᱤᱫ ᱦᱚᱲ ᱱᱟᱜᱚᱨᱤᱠ ᱞᱮᱠᱟᱛᱮ ᱟᱯᱮ ᱦᱚᱸᱯᱮ ᱚᱯᱚᱢᱟᱱᱚᱜ ᱠᱟᱱᱟ, ᱮᱵᱚᱝ ᱟᱯᱮ ᱦᱚᱸ ᱱᱚᱣᱟ ᱮᱴᱠᱮᱴᱚᱬᱮ ᱥᱮ ᱱᱚᱣᱟ ᱚᱱᱱᱟᱭ ᱫᱚ ᱟᱞᱚᱯᱮ ᱥᱤᱠᱟᱹᱨᱟ᱾ ᱮᱴᱟᱜ ᱡᱟᱹᱛᱤ ᱠᱚ ᱱᱚᱣᱟ ᱵᱩᱡᱽ ᱦᱚᱪᱚ ᱞᱟᱹᱠᱛᱤ ᱠᱟᱱᱟ ᱟᱵᱚᱣᱟᱜ ᱫᱷᱚᱨᱚᱢ ᱟᱞᱳᱪᱚᱱᱟ ᱥᱮ ᱟᱵᱚᱣᱟᱜ ᱵᱤᱵᱷᱤᱱᱱᱚ ᱜᱟᱞᱢᱟᱨᱟᱣ ᱛᱟᱞᱟᱛᱮ᱾ ᱱᱤᱭᱟᱹ ᱠᱟᱱᱟ ᱟᱨᱠᱤ, ᱟᱵᱚ ᱫᱚ ᱥᱟᱹᱨᱤ ᱥᱟᱹᱨᱤ ᱜᱮ ᱟᱹᱰᱤ ᱨᱤᱞᱟᱹᱢᱟᱞᱟ ᱡᱟᱹᱛᱤ ᱠᱟᱱᱟ ᱵᱚᱱ᱾ ᱟᱵᱚᱣᱟᱜ ᱡᱟᱦᱟᱸ ᱯᱟᱹᱦᱤᱞ ᱟᱹᱜᱤᱞ ᱦᱟᱯᱲᱟᱢ ᱠᱚᱠᱚ ᱚᱞ ᱛᱚᱞ ᱵᱟᱹᱱᱩᱜ ᱨᱮᱦᱚᱸ, ᱟᱵᱚ ᱱᱚᱣᱟ ᱥᱨᱩᱛᱤ ᱛᱟᱞᱟ ᱛᱮᱦᱚᱸ ᱡᱟᱦᱟᱸ ᱠᱚ ᱯᱨᱚᱪᱟᱨ ᱯᱨᱚᱥᱟᱨ ᱥᱮ ᱡᱟᱦᱟᱸ ᱱᱤᱛ ᱫᱷᱟᱹᱵᱤᱡ ᱪᱟᱞᱟᱜ ᱠᱟᱱᱟ, ᱱᱚᱣᱟ ᱫᱚ ᱠᱤᱱᱛᱩ ᱟᱹᱰᱤ ᱜᱮ ᱜᱚᱨᱚᱵᱟᱱᱟᱜ ᱠᱟᱱᱟ᱾ ᱱᱤᱭᱟᱹ ᱜᱮ ᱢᱮᱱ ᱛᱮᱱᱟᱜ ᱢᱟ, ᱡᱚᱦᱟᱨ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱫᱟᱢᱟᱱ ᱠᱟᱛᱷᱟ ᱠᱚ᱾ ᱟᱨ ᱡᱟᱦᱟᱸ ᱠᱚᱨᱮ ᱱᱚᱜᱼᱚ ᱱᱚᱝᱠᱟ ᱵᱟᱹᱲᱤᱡ ᱦᱩᱭᱩᱜ ᱠᱟᱱᱟ, ᱡᱟᱦᱮᱨ ᱠᱚ ᱴᱟᱨᱜᱮᱴ ᱮᱫ ᱛᱟᱵᱚᱱᱟ, ᱡᱟᱦᱮᱨ ᱨᱮᱱ ᱵᱚᱸᱜᱟ ᱵᱩᱨᱩ ᱠᱚ ᱴᱟᱨᱜᱮᱴ ᱮᱫ ᱠᱚᱣᱟ, ᱟᱵᱚ ᱢᱟᱠᱚ ᱴᱟᱨᱜᱮᱴ ᱮᱫ ᱵᱚᱱ, ᱟᱵᱚ ᱚᱠᱟ ᱞᱮᱠᱟ ᱠᱟᱛᱮ ᱠᱚ ᱱᱟᱥᱟᱣ ᱵᱚᱱᱟ, ᱟᱵᱚ ᱚᱠᱟ ᱞᱮᱠᱟ ᱠᱟᱛᱮ ᱠᱚ ᱢᱚᱦᱚᱨ ᱢᱮᱴᱟᱣ ᱵᱚᱱᱟ, ᱱᱚᱣᱟ ᱠᱚ ᱴᱟᱨᱜᱮᱴ ᱮᱫᱟ᱾ ᱟᱫᱚ ᱱᱚᱣᱟ ᱨᱩᱠᱷᱤᱭᱟᱹ ᱛᱟᱵᱚᱱᱟ ᱯᱮ, ᱱᱚᱜᱼᱚ ᱱᱚᱣᱟ ᱠᱚᱨᱮ ᱯᱮ ᱛᱤᱸᱜᱩ ᱫᱟᱨᱟᱢ ᱠᱟᱱ ᱛᱟᱵᱚᱱᱟ, ᱚᱱᱟ ᱦᱚᱛᱮᱡ ᱛᱮ ᱫᱟ ᱦᱩᱞ ᱱᱤᱭᱩᱡᱽ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱵᱮᱱᱟ᱾ ᱢᱟ ᱮᱱᱠᱷᱟᱱ ᱛᱤᱦᱤᱧ ᱞᱮᱠᱟ ᱫᱚ ᱱᱚᱝᱠᱟ ᱜᱮ᱾